ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ᱾ ᱛᱮᱦᱮᱧᱟᱜ ᱥᱚᱱᱰᱮ ᱛᱟᱞᱟ ᱨᱮᱫᱚ ᱟᱹᱰᱤ ᱜᱟᱱ ᱞᱮ ᱦᱚᱲ ᱟᱠᱟᱱᱟ᱾ ᱡᱟᱹᱥᱛᱤ ᱫᱷᱟᱨᱟ ᱜᱮ, ᱮᱠ, ᱫᱩᱭ, ᱛᱤᱱ, ᱪᱟᱨ, ᱯᱟᱸᱪ, ᱢᱟᱱᱮ ᱢᱚᱬᱮ ᱦᱚᱲ ᱟᱠᱟᱱᱟ ᱞᱮ᱾ ᱱᱚᱛᱮ ᱨᱮ ᱦᱟᱸᱜ ᱠᱩᱱᱩ ᱵᱟᱹᱵᱩ ᱛᱟᱹᱠᱤᱱ ᱢᱮᱱᱟᱜ ᱠᱤᱱᱟ, ᱟᱨ ᱱᱚᱛᱮ ᱨᱮ ᱵᱤᱴᱤ ᱢᱮᱱᱟᱭᱟ, ᱵᱤᱴᱤ ᱛᱟᱭᱚᱢ ᱥᱮᱫ ᱨᱮ ᱢᱟᱞᱫᱟ ᱫᱤᱥᱚᱢ ᱠᱩᱲᱤ ᱦᱟᱸᱜ ᱢᱮᱱᱟᱭ ᱠᱟᱫᱮ ᱛᱟᱵᱚᱱᱟ, ᱩᱥᱟ ᱵᱟᱥᱠᱮ᱾ ᱟᱨ ᱚᱱᱟ ᱥᱟᱞᱟᱜ ᱛᱮ ᱱᱟᱛᱮ ᱨᱮ ᱦᱟᱸᱜ ᱵᱤᱴᱤ ᱟᱭᱳ ᱢᱮᱱᱟᱭᱟ᱾ ᱛᱚ ᱱᱚᱜᱼᱚ ᱱᱚᱝᱠᱟ ᱡᱮᱦᱳ ᱞᱮ ᱥᱟᱸᱜᱮ ᱧᱚᱜ ᱟᱠᱟᱱᱟ ᱛᱮᱦᱮᱧ ᱫᱚ ᱥᱚᱱᱰᱮ ᱞᱮᱠᱟᱱ ᱫᱤᱱ ᱨᱮ᱾ ᱟᱫᱚ ᱚᱱᱟᱜᱮ ᱪᱮᱫ ᱠᱚ ᱠᱚᱢᱮᱱᱴ ᱥᱮᱴᱮᱨ ᱟᱠᱟᱱᱟ, ᱡᱚᱛᱚ ᱦᱚᱲ ᱛᱮ ᱠᱟᱹᱴᱤᱡ ᱞᱮ ᱛᱮᱞᱟ ᱞᱮ ᱮᱢ ᱧᱚᱜ ᱞᱟᱹᱜᱤᱫᱼᱟ᱾ ᱥᱮ ᱪᱮᱫ ᱠᱩᱱᱩ ᱵᱟᱹᱵᱩ ᱵᱤᱱ ᱞᱟᱹᱭᱟ? ᱦᱳᱭ᱾ ᱟᱨ ᱟᱯᱮ ᱧᱮᱞ ᱛᱟᱵᱚᱱ ᱯᱮ, ᱤᱱᱟᱹ ᱯᱚᱨᱮ ᱟᱨᱦᱚᱸ ᱠᱚᱢᱮᱱᱴ ᱛᱟᱵᱚᱱ ᱯᱮ᱾ ᱴᱷᱤᱠ ᱜᱮᱭᱟ ᱛᱚᱵᱮ, ᱦᱮᱸ, ᱚᱠᱛᱚ ᱵᱟᱵᱚᱱ ᱵᱤᱞᱚᱢᱟ, ᱧᱮᱞ ᱧᱚᱜ ᱞᱮᱜᱮ ᱵᱚᱱ, ᱦᱮᱸ᱾ ᱚᱱᱛᱚ ᱦᱮᱢᱵᱨᱚᱢ ᱱᱚᱰᱮ ᱜᱩᱰ ᱢᱚᱨᱱᱤᱝ ᱠᱮᱜᱼᱟ ᱠᱤᱱ᱾ ᱵᱷᱮᱨᱤ ᱜᱩᱰ ᱢᱚᱨᱱᱤᱝ᱾ ᱥᱟᱹᱜᱩᱱ ᱥᱮᱛᱟᱜ ᱠᱤᱱ ᱞᱟᱹᱭ ᱠᱮᱜᱼᱟ, ᱥᱟᱹᱜᱩᱱ ᱥᱮᱛᱟᱜ᱾ ᱟᱹᱰᱤ ᱟᱹᱰᱤ ᱟᱞᱮ ᱯᱟᱦᱴᱟ ᱠᱷᱚᱱ ᱦᱚᱸ ᱥᱟᱹᱜᱩᱱ ᱥᱮᱛᱟᱜ᱾ ᱫᱩᱨᱜᱤ ᱦᱟᱸᱥᱫᱟ ᱱᱚᱰᱮ ᱜᱩᱰ ᱤᱵᱷᱤᱱᱤᱝ ᱠᱮᱜᱼᱟ ᱠᱤᱱ ᱱᱩᱠᱤᱱ ᱫᱚ᱾ ᱟᱹᱠᱤᱱ ᱫᱚ ᱤᱵᱷᱤᱱᱤᱝ ᱨᱮᱠᱤᱱ ᱤᱵᱷᱤᱱᱤᱝ ᱨᱮᱠᱤᱱ ᱧᱮᱞ ᱠᱮᱜᱼᱟ, ᱥᱤᱸᱜᱟᱹᱲ ᱵᱮᱲᱟ᱾ ᱡᱤᱛᱮᱱ ᱢᱟᱱᱰᱤ ᱜᱩᱰ ᱢᱚᱨᱱᱤᱝ ᱠᱮᱜᱼᱟ ᱠᱤᱱ ᱱᱩᱠᱤᱱ ᱦᱚᱸ᱾ ᱟᱨ ᱱᱩᱠᱤᱱ ᱥᱮᱛᱟᱜ ᱨᱮᱠᱤᱱ ᱧᱮᱞ ᱥᱮᱛᱟᱜ, ᱦᱮᱸ᱾ ᱥᱚᱧᱡᱤᱵ ᱦᱟᱸᱥᱫᱟ, ᱡᱚᱦᱟᱨ ᱜᱮ ᱫᱟᱫᱟ, ᱟᱭᱢᱟ ᱥᱟᱨᱦᱟᱣ ᱛᱟᱦᱮᱸ ᱠᱟᱱᱟ᱾ ᱜᱩᱰ ᱤᱵᱷᱤᱱᱤᱝ ᱱᱩᱠᱤᱱ ᱦᱚᱸ᱾ ᱤᱵᱷᱤᱱᱤᱝ ᱨᱮ᱾ ᱤᱵᱷᱤᱱᱤᱝ ᱵᱮᱲᱟ, ᱥᱤᱸᱜᱟᱹᱲ ᱵᱮᱲᱟ, ᱦᱮᱸ᱾ ᱛᱟᱨᱟᱥᱤᱧ ᱵᱮᱲᱟ᱾ ᱡᱚᱥᱩ ᱢᱟᱱᱰᱤ, ᱜᱩᱰ ᱤᱵᱷᱤᱱᱤᱝ ᱱᱩᱠᱤᱱ ᱦᱚᱸ᱾ ᱤᱵᱷᱤᱱᱤᱝ ᱨᱮᱜᱮ᱾ ᱛᱷᱮᱝᱠᱥ ᱮᱜᱮᱱ ᱮᱱᱰ ᱥᱩᱭᱤᱴ ᱠᱤᱱ ᱚᱞ ᱠᱮᱜᱼᱟ᱾ ᱟᱪᱪᱷᱟ, ᱛᱟᱨᱟᱥᱤᱧ ᱵᱮᱲᱟ, ᱢᱟᱱᱮ ᱛᱟᱨᱟᱥᱤᱧ ᱵᱮᱲᱟ ᱟᱲᱟᱜᱚᱜ ᱠᱟᱱ ᱠᱷᱟᱹᱛᱤᱨ ᱛᱟᱨᱟᱥᱤᱧ ᱠᱚ ᱧᱮᱞᱮᱜᱼᱟ ᱯᱟᱞᱮ ᱦᱟᱸᱜ᱾ ᱟᱹᱰᱤ ᱟᱹᱰᱤ ᱥᱟᱨᱦᱟᱣ᱾ ᱨᱚᱵᱤᱱᱫᱨᱚ ᱦᱟᱸᱥᱫᱟ ᱦᱟᱭ ᱛᱮᱫ ᱠᱤᱱ ᱚᱞ ᱠᱟᱜᱼᱟ᱾ ᱦᱟᱭ, ᱦᱟᱭ᱾ ᱟᱪᱪᱷᱟ, ᱨᱚᱵᱤᱱᱫᱨᱚ ᱦᱟᱸᱥᱫᱟ ᱱᱚᱰᱮ ᱦᱤᱛᱠᱤ ᱠᱷᱚᱱ ᱡᱚᱦᱟᱨ᱾ ᱦᱤᱛᱠᱤ? ᱦᱤᱛᱠᱤ᱾ ᱦᱤᱛᱠᱤ ᱟᱹᱛᱩ᱾ ᱦᱤᱛᱠᱤ ᱟᱹᱛᱩ ᱠᱷᱚᱱ ᱯᱟᱞᱮ ᱦᱟᱸᱜ᱾ ᱛᱚᱜᱨᱟᱢ ᱚᱯᱷᱤᱥᱤᱭᱟᱞ ᱱᱚᱰᱮ ᱵᱮᱥ ᱜᱚᱝᱠᱮ, ᱦᱩᱲᱩ ᱨᱚᱦᱚᱭ ᱠᱚᱝᱠᱟ ᱠᱩᱠᱞᱤ ᱱᱩᱠᱤᱱ ᱟᱹᱰᱤ ᱠᱤᱱ ᱠᱩᱥᱤ ᱠᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ᱾ ᱠᱚᱝᱠᱟ ᱠᱩᱠᱞᱤ ᱯᱷᱮᱱ ᱠᱟᱱᱟ ᱠᱤᱱ᱾ ᱦᱳᱭ, ᱦᱳᱭ᱾ ᱠᱟᱨᱴᱩᱱ ᱨᱤᱱ᱾ MS ᱵᱚᱭᱮᱡᱽ, ᱟᱹᱰᱤ ᱱᱟᱯᱟᱭ ᱥᱚᱱᱰᱮ ᱛᱟᱞᱟ ᱵᱷᱤᱰᱤᱭᱳ᱾ ᱢᱤᱥ ᱭᱩ ᱵᱤᱴᱤ, ᱢᱤᱥ ᱭᱩ᱾ ᱟᱪᱪᱷᱟ᱾ ᱵᱤᱴᱤ, ᱢᱤᱥ ᱭᱩ, ᱟᱢ ᱦᱚᱸ ᱢᱤᱥ ᱭᱩ᱾ ᱱᱚᱝᱠᱟ ᱜᱚᱫ ᱠᱟᱜ᱾ ᱱᱚᱝᱠᱟ ᱫᱚ ᱪᱮᱫ? ᱦᱮᱸ, ᱱᱚᱝᱠᱟ ᱫᱩᱠ ᱠᱟᱛᱮ᱾ ᱱᱚᱝᱠᱟ᱾ ᱢᱤᱥ ᱭᱩ᱾ ᱢᱟ᱾ ᱫᱩᱠ ᱠᱟᱛᱮ ᱢᱟ᱾ ᱢᱟ᱾ ᱢᱤᱥ ᱭᱩ᱾ ᱢᱤᱥ ᱭᱩ ᱜᱚᱫ ᱠᱟᱜ ᱢᱮ᱾ RJ ᱵᱟᱥᱠᱮ ᱵᱞᱚᱜᱥ, ᱡᱚᱦᱟᱨ ᱜᱮ, ᱜᱩᱰ ᱱᱟᱭᱤᱴ ᱱᱩᱠᱤᱱ ᱫᱚ᱾ ᱜᱩᱰ ᱱᱟᱭᱤᱴ᱾ ᱦᱳᱭ᱾ ᱥᱤᱵᱞᱟᱞ ᱦᱮᱢᱵᱨᱚᱢ, ᱡᱟᱢᱛᱚᱨᱟ ᱡᱷᱟᱲᱠᱷᱚᱸᱰ ᱟᱹᱛᱩ ᱵᱚᱨᱥᱟ ᱠᱚᱸᱰᱮ ᱠᱷᱚᱡ, ᱥᱚᱱᱰᱮ ᱛᱟᱞᱟ ᱟᱹᱰᱤ ᱱᱚᱝᱠᱟ ᱜᱮ ᱟᱹᱜᱩ ᱨᱮᱜᱮ ᱛᱟᱦᱮᱱ ᱛᱟᱵᱚᱱ᱾ ᱟᱹᱰᱤ ᱟᱹᱰᱤ ᱥᱟᱨᱦᱟᱣ᱾ ᱟᱹᱜᱩᱭᱮᱫ ᱜᱮᱭᱟᱞᱮ ᱟᱨ ᱥᱚᱨᱮᱱ ᱥᱤᱠᱟᱹᱨᱤᱭᱟᱹ᱾ ᱥᱚᱱᱰᱮ ᱛᱟᱞᱟ, ᱥᱚᱱᱰᱮ ᱛᱟᱞᱟ ᱵᱟᱝ ᱦᱮᱡ ᱛᱟᱦᱮᱸ ᱠᱟᱱᱟ ᱵᱤᱭᱮᱥ ᱫᱟ, ᱟᱹᱰᱤ ᱦᱚᱨᱚᱵᱚᱨᱚ ᱵᱩᱡᱷᱟᱹᱜ ᱠᱟᱱ ᱛᱟᱦᱮᱸᱫ᱾ ᱟᱱᱫᱷᱨᱚ ᱯᱨᱚᱫᱮᱥ ᱠᱷᱚᱱ ᱠᱤᱱ ᱞᱟᱹᱭᱮᱜᱼᱟ, ᱛᱟᱢᱤᱞᱱᱟᱰᱩ ᱠᱷᱚᱱ᱾ ᱛᱟᱢᱤᱞᱱᱟᱰᱩ᱾ ᱦᱚᱨᱚᱵᱚᱨᱚ ᱞᱮᱱᱟ ᱠᱤᱱ᱾ ᱛᱮᱞᱮᱜᱩ ᱛᱮ ᱵᱟᱹᱵᱤᱱ ᱞᱟᱹᱭ ᱞᱮᱜᱼᱟ᱾ ᱥᱚᱱᱰᱮ ᱛᱟᱞᱟ ᱤᱠᱲᱟ ᱚᱱᱟ ᱠᱚ ᱤᱭᱟᱹ ᱦᱚᱨᱚᱵᱚᱨᱚ ᱠᱮ ᱱᱤᱱᱫᱨᱟ ᱠᱟᱱᱰᱩ᱾ ᱱᱤᱱᱫᱨᱟ᱾ ᱡᱟᱦᱟᱱᱟᱜ ᱜᱮ᱾ ᱡᱟᱦᱟᱱᱟᱜ ᱜᱮ᱾ ᱟᱠᱚ ᱛᱮᱞᱮᱜᱩ ᱛᱮ ᱟᱣ᱾ ᱦᱳᱭ᱾ ᱟᱱᱫᱷᱨᱚ ᱯᱨᱚᱫᱮᱥ ᱠᱟᱹᱢᱤ ᱠᱚᱠᱤᱱ ᱪᱟᱞᱟᱣ ᱠᱟᱱᱟ, ᱱᱟᱞᱦᱟ ᱠᱟᱹᱢᱤ᱾ ᱟᱪᱪᱷᱟ, ᱢᱟᱫᱚ ᱦᱟᱸᱥᱫᱟ ᱱᱚᱰᱮ ᱦᱟᱸᱜ ᱪᱮᱫ ᱠᱤᱱ ᱚᱞ ᱠᱮᱜᱼᱟ? WW5 ᱜᱮᱢ ᱫᱚ ᱴᱷᱤᱠᱟᱹ ᱜᱮᱭᱟ ᱪᱮ ᱵᱟᱝ ᱜᱮ? ᱞᱚᱥ ᱨᱮ ᱱᱤᱱᱟᱹᱧ 5000 ᱴᱟᱠᱟ ᱣᱤᱛᱷᱰᱨᱚᱞ, ᱯᱷᱟᱥᱟᱣ ᱟᱠᱟᱱᱟᱹᱧ ᱤᱧ ᱜᱮ, ᱢᱟᱫᱚ ᱦᱟᱸᱥᱫᱟ, ᱟᱹᱛᱩ ᱞᱳᱦᱟᱰᱤ, ᱛᱤᱨᱤᱝ ᱵᱞᱚᱠ ᱠᱷᱚᱱ᱾ ᱟᱪᱪᱷᱟ, ᱟᱪᱪᱷᱟ, ᱱᱟᱥᱮᱱᱟᱜ ᱵᱩᱡᱷᱟᱹᱣᱮᱱᱟ ᱯᱟᱞᱮ᱾ WW5 ᱜᱮᱢ, ww.5.game ᱫᱚ ᱴᱷᱤᱠᱟᱹᱭᱟ ᱪᱮ ᱵᱟᱝᱟ? ᱦᱳᱭ, ᱯᱟᱞᱮ ᱠᱤᱱ ᱠᱷᱮᱞᱮᱜᱼᱟ ᱯᱟᱞᱮ᱾ ᱱᱚᱣᱟ ᱣᱮᱵᱥᱟᱭᱤᱴ ᱫᱚ ᱤᱧ ᱫᱚ ᱵᱟᱹᱧ ᱴᱷᱤᱠᱟᱹ ᱠᱟᱜᱼᱟ, ww.5.game᱾ ᱜᱮᱢ ᱠᱷᱮᱞ ᱴᱟᱭᱤᱢ ᱜᱮ ᱵᱟᱹᱱᱩᱜᱼᱟ᱾ ᱜᱮᱢ ᱠᱷᱮᱞ ᱴᱟᱭᱤᱢ ᱜᱮ ᱵᱟᱹᱱᱩᱜᱼᱟ᱾ ᱟᱫᱚ 5000 ᱴᱟᱠᱟ ᱠᱤᱱ ᱯᱷᱟᱥᱟᱣ ᱟᱠᱟᱱᱟ᱾ ᱯᱷᱟᱥᱟᱣ ᱟᱠᱟᱱᱟ᱾ ᱟᱫᱚ ᱜᱮᱢ ᱪᱮᱛᱟᱱ ᱨᱮ ᱟᱯᱮ ᱡᱩᱫᱤ ᱥᱚᱨᱴᱠᱟᱴ ᱛᱮ ᱞᱚᱴᱨᱤ ᱨᱮᱯᱮ ᱟᱥᱟᱜ ᱠᱟᱱᱟ, ᱛᱚᱵᱮ ᱫᱚ ᱜᱮᱢ ᱠᱷᱮᱞ ᱯᱮ᱾ ᱦᱳᱭ᱾ ᱜᱮᱢ ᱫᱚ ᱱᱚᱝᱠᱟᱱᱟ, ᱫᱟᱲᱮ ᱠᱷᱟᱱᱮᱢ ᱫᱟᱲᱮᱭᱮᱱᱟ, ᱵᱟᱠᱷᱟᱡ ᱫᱚ ᱡᱚᱛᱚᱱᱟᱜ ᱮᱢ ᱦᱟᱨᱟᱜᱼᱟ᱾ ᱦᱟᱨᱟᱭᱮᱱᱟ᱾ ᱪᱮᱫ ᱦᱚᱸ ᱵᱟᱢ ᱧᱟᱢᱟ᱾ ᱵᱟᱢ ᱧᱟᱢᱟ᱾ ᱚᱠᱟ ᱥᱟᱫᱟ ᱥᱤᱫᱟᱹ ᱛᱮ ᱱᱟᱞᱦᱟ ᱠᱟᱛᱮᱢ ᱤᱱᱠᱟᱢᱟ ᱠᱤ ᱡᱟᱦᱟᱸ ᱨᱮ ᱢᱤᱫᱴᱟᱝ ᱠᱟᱹᱢᱤ ᱠᱟᱛᱮ ᱢᱤᱫᱴᱟᱝ ᱠᱟᱹᱢᱤᱭᱟ, ᱚᱱᱟ ᱫᱚ ᱢᱮᱱᱟᱜᱼᱟ᱾ ᱱᱚᱣᱟ ᱫᱩᱲᱩᱵ ᱠᱟᱛᱮ ᱠᱷᱟᱹᱞᱤᱢ ᱚᱛᱟ ᱵᱟᱲᱟ ᱠᱮᱭᱟ, ᱯᱩᱭᱥᱟᱹ ᱧᱟᱢᱚᱜᱼᱟ, ᱟᱫᱚ ᱚᱱᱟ ᱛᱮᱫᱚ ᱦᱟᱸᱜ ᱛᱤᱱᱟᱹᱜ ᱧᱟᱢᱚᱜᱼᱟ ᱤᱧ ᱵᱟᱹᱧ ᱞᱟᱹᱭ ᱫᱟᱲᱮᱭᱟᱜᱼᱟ᱾ ᱚᱱᱟ ᱜᱮᱢ ᱪᱮᱛᱟᱱ ᱨᱮ ᱤᱧᱟᱹᱜ ᱱᱚᱞᱮᱡᱽ ᱵᱟᱹᱱᱩᱜᱼᱟ᱾ ᱱᱤᱛᱚᱜ ᱫᱷᱟᱹᱵᱤᱡ ᱤᱧᱟᱹᱜ ᱢᱳᱵᱟᱭᱤᱞ ᱨᱮ ᱚᱱᱟ ᱯᱚᱵᱡᱤ, ᱯᱷᱨᱤ ᱯᱷᱟᱭᱟᱨ ᱟᱨ ᱪᱮᱫ ᱠᱚ ᱜᱮᱢ, ᱚᱱᱟ ᱢᱮᱱᱟᱜ ᱟᱠᱟᱫᱼᱟ᱾ ᱚᱱᱮ ᱡᱮ ᱵᱤᱧ ᱠᱷᱮᱞ, ᱛᱟᱥ ᱠᱷᱮᱞ, ᱵᱤᱧ, ᱞᱩᱰᱳ, ᱪᱮᱫ ᱦᱚᱸ ᱵᱟᱹᱱᱩᱜᱼᱟ᱾ ᱤᱧ ᱚᱱᱟ ᱠᱚ ᱪᱟᱹᱞᱩ ᱦᱚᱸ ᱵᱟᱹᱧ ᱪᱟᱹᱞᱩ ᱫᱟᱲᱮᱭᱟᱜᱼᱟ, ᱤᱧ ᱤᱱᱥᱴᱚᱞ ᱜᱮ ᱵᱟᱹᱧ ᱤᱱᱥᱴᱚᱞ ᱠᱟᱫᱟ᱾ ᱵᱟᱹᱧ ᱵᱟᱲᱟᱭᱟ, ᱜᱮᱢ ᱵᱤᱥᱚᱭ ᱛᱮ ᱱᱚᱞᱮᱡᱽ ᱵᱟᱹᱱᱩᱜᱼᱟ᱾ ᱠᱟᱱᱟᱭ ᱢᱟᱱᱰᱤ, ᱵᱮᱥ ᱫᱟ, ᱤᱭᱩᱴᱩᱵ ᱠᱷᱚᱱ ᱢᱚᱱᱛᱷᱞᱤ ᱛᱤᱱᱟᱹᱜ ᱴᱟᱠᱟ ᱯᱮᱢᱮᱱᱴ ᱦᱮᱡ ᱟᱹᱵᱤᱱ ᱠᱟᱱᱟ? ᱠᱩᱥᱟᱞ ᱢᱟᱱᱰᱤ, ᱟᱹᱛᱩ ᱵᱷᱟᱫᱩᱜᱩᱰᱩ, ᱯᱳᱥᱴ PS ᱵᱟᱨᱤᱠᱩᱞ, ᱰᱤᱥᱴᱨᱤᱠᱴ ᱵᱟᱸᱠᱩᱲᱟ, ᱳᱭᱮᱥᱴ ᱵᱮᱝᱜᱚᱞ ᱠᱷᱚᱱ ᱠᱤᱱ ᱞᱟᱹᱭ ᱠᱮᱫᱟ᱾ ᱵᱮᱝᱜᱚᱞ᱾ ᱛᱤᱱᱟᱹᱜ ᱴᱟᱠᱟ ᱠᱤᱱ ᱞᱟᱹᱭ ᱠᱮᱜᱼᱟ, ᱢᱟᱱᱮ ᱫᱚ ᱦᱟᱸᱜ ᱢᱚᱱᱛᱷᱞᱤ ᱴᱟᱠᱟ ᱯᱟᱞᱮ ᱠᱤᱱ ᱠᱩᱠᱞᱤ ᱠᱟᱱᱟ᱾ ᱟᱫᱚ ᱢᱚᱱᱛᱷᱞᱤ ᱦᱟᱸᱜ ᱚᱱᱠᱟ ᱵᱟᱝ ᱞᱟᱹᱭ ᱵᱟᱝ ᱜᱟᱱᱚᱜᱼᱟ᱾ ᱪᱮᱫᱟᱜ ᱵᱟᱝ ᱜᱟᱱᱚᱜᱼᱟ? 2019 ᱚᱠᱴᱳᱵᱚᱨ ᱨᱮ ᱦᱟᱸᱜ ᱢᱚᱱᱤᱴᱟᱭᱤᱡ ᱟᱠᱟᱱᱟ ᱪᱮᱱᱮᱞ᱾ ᱚᱠᱴᱳᱵᱚᱨ ᱠᱷᱚᱡ ᱛᱟ ᱢᱟᱱᱮ ᱦᱟᱸᱜ ᱪᱟᱹᱞᱩ ᱟᱠᱟᱱᱟ, ᱱᱚᱜᱼᱚᱭ ᱛᱮᱦᱮᱧ ᱫᱷᱟᱹᱵᱤᱡ ᱦᱟᱸᱜ ᱯᱮᱢᱮᱱᱴ ᱦᱤᱡᱩᱜ ᱠᱟᱱ ᱜᱮᱭᱟ᱾ ᱛᱚ ᱟᱫᱚ ᱴᱳᱴᱟᱞ ᱟᱢᱟᱣᱩᱱᱴ ᱚᱱᱟ ᱫᱚ ᱦᱤᱥᱟᱹᱵ ᱦᱩᱭᱩᱜᱼᱟ, ᱛᱤᱱᱟᱹᱜ ᱦᱮᱡ ᱮᱱᱟ ᱛᱮᱦᱮᱧ ᱫᱷᱟᱹᱵᱤᱡ ᱛᱮ᱾ 2019, ᱢᱟᱱᱮ 2020 ᱡᱟᱱᱩᱣᱟᱨᱤ ᱠᱷᱚᱡ ᱜᱮᱵᱚᱱ ᱦᱤᱥᱟᱹᱵᱟ ᱫᱷᱚᱨᱟ ᱡᱟᱠ᱾ 20 ᱯᱷᱩᱞ, 21 ᱯᱷᱩᱞ, 22 ᱯᱷᱩᱞ, 23 ᱯᱷᱩᱞ, 24 ᱯᱷᱩᱞ, 25 ᱱᱚᱜᱼᱚᱭ ᱟᱫᱷᱟ ᱦᱩᱭᱮᱱ ᱜᱮᱭᱟ᱾ ᱢᱟᱱᱮ 25 5 ᱵᱚᱨᱥᱚ, 5.5 ᱵᱚᱨᱥᱚ᱾ ᱦᱳᱭ᱾ ᱛᱟ ᱟᱫᱚ ᱦᱤᱥᱟᱹᱵ ᱦᱩᱭᱩᱜᱼᱟ ᱛᱤᱱᱟᱹᱜ, ᱚᱱᱟ ᱚᱸᱰᱮ ᱪᱮᱠ ᱦᱩᱭᱩᱜᱼᱟ᱾ ᱟᱪᱪᱷᱟ, ᱥᱚᱸᱰᱮ ᱛᱟᱞᱟ ᱞᱟᱛᱟᱨ ᱨᱮ ᱡᱟᱦᱟᱸ ᱜᱮ ᱦᱟᱸᱜ ᱵᱷᱤᱰᱤᱭᱳ ᱠᱚ ᱥᱮᱴᱮᱨ ᱮᱱᱟ, ᱚᱱᱟ ᱠᱚ ᱦᱟᱸᱜ ᱪᱟᱵᱟ ᱟᱠᱟᱱᱟ᱾ ᱧᱮᱞ ᱞᱮᱜᱮ ᱵᱚᱱ ᱟᱨ ᱢᱤᱫᱴᱟᱝ ᱪᱟᱞᱟᱜ ᱟᱵᱚᱱ ᱢᱤᱫᱴᱟᱝ ᱵᱷᱤᱰᱤᱭᱳ ᱥᱮᱫ, ᱥᱮ ᱪᱮᱫ? ᱦᱳᱭ, ᱢᱟ᱾ ᱟᱪᱪᱷᱟ, ᱢᱤᱫᱴᱟᱝ ᱵᱷᱤᱰᱤᱭᱳ ᱵᱚᱱ, ᱥᱚᱸᱰᱮ ᱫᱤᱱ ᱨᱮ ᱛᱮᱦᱮᱧ ᱢᱤᱫᱴᱟᱝ ᱥᱚᱸᱰᱮ ᱥᱮᱛᱟᱜ ᱨᱮ ᱟᱲᱟᱜ ᱦᱩᱭ ᱞᱮᱱᱟ, ᱢᱚᱬᱮ ᱜᱚᱴᱟᱝ ᱜᱟᱱ ᱠᱚᱢᱮᱱᱴ ᱥᱮᱴᱮᱨ ᱟᱠᱟᱱᱟ᱾ ᱪᱮᱫ ᱥᱮᱴᱮᱨ ᱟᱠᱟᱱᱟ? ᱩᱥᱟ ᱥᱟᱸᱜᱟᱛ, ᱱᱚᱣᱟ ᱨᱮᱱᱟᱜ ᱴᱟᱭᱴᱮᱞ ᱛᱟᱦᱮᱸ ᱠᱟᱱᱟ ᱩᱥᱟ ᱥᱟᱸᱜᱟᱛ᱾ ᱟᱫᱚ ᱩᱥᱟ ᱥᱟᱸᱜᱟᱛ ᱫᱚ ᱦᱟᱸᱜ ᱢᱟᱞᱫᱟ ᱫᱤᱥᱚᱢ ᱠᱩᱲᱤ ᱪᱮᱛᱟᱱ ᱨᱮᱜᱮ ᱦᱟᱸᱜ ᱱᱚᱣᱟ ᱫᱚ ᱠᱟᱹᱴᱤᱡ ᱞᱮ ᱵᱮᱱᱟᱣ ᱜᱚᱫ ᱞᱮᱜᱼᱟ᱾ ᱪᱮᱫ ᱠᱚ ᱠᱚᱢᱮᱱᱴ ᱥᱮᱴᱮᱨ ᱟᱠᱟᱱᱟ ᱫᱮᱠᱷᱤ ᱱᱟᱥᱮᱱᱟᱜ᱾ ᱱᱚᱰᱮ MS ᱵᱷᱟᱭ ᱛᱤᱠᱤᱱ ᱟᱹᱰᱤ ᱢᱚᱡᱽ ᱠᱚᱢᱮᱰᱤ ᱵᱷᱤᱰᱤᱭᱳ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱳᱭ᱾ ᱥᱤᱞᱵᱟᱱᱛᱤ ᱥᱚᱨᱮᱱ ᱵᱞᱚᱜᱟᱨ, ᱟᱹᱰᱤ ᱢᱚᱡᱽ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱤᱵ ᱥᱚᱝᱠᱚᱨ ᱦᱮᱢᱵᱨᱚᱢ, ᱟᱹᱰᱤ ᱡᱷᱟᱠᱟᱥ ᱜᱮ ᱦᱩᱭ ᱟᱠᱟᱱᱟ, ᱟᱹᱰᱤ ᱟᱹᱰᱤ ᱥᱟᱨᱦᱟᱣ᱾ ᱟᱪᱪᱷᱟ, ASO official ᱚᱡᱚᱭ ᱥᱚᱨᱮᱱ ᱱᱚᱰᱮ ᱦᱟᱸᱜ, ᱵᱟᱦᱟᱫᱩᱨ ᱫᱟᱫᱟ, ᱱᱚᱣᱟ ᱠᱚᱢᱮᱰᱤ ᱵᱷᱤᱰᱤᱭᱳ ᱧᱮᱞ ᱠᱟᱛᱮ ᱟᱹᱰᱤ ᱢᱚᱡᱟᱧ ᱵᱩᱡᱷᱟᱹᱣ ᱠᱮᱜᱼᱟ᱾ ᱯᱟᱨᱴ 2 ᱱᱤᱦᱟᱹᱛᱤ ᱟᱹᱜᱩᱭ ᱵᱤᱱ ᱫᱟᱫᱟ, ᱯᱷᱨᱚᱢ ᱵᱟᱨᱤᱯᱟᱫᱟ ᱠᱷᱚᱱ ᱠᱤᱱ ᱞᱟᱹᱭᱮᱜᱼᱟ᱾ ᱟᱵᱚ ᱱᱚᱣᱟ ᱵᱟᱨᱤᱯᱟᱫᱟ᱾ ᱱᱚᱣᱟ ᱵᱟᱨᱤᱯᱟᱫᱟ, ᱵᱷᱚᱸᱡᱽ ᱫᱤᱥᱚᱢ ᱵᱟᱨᱤᱯᱟᱫᱟ᱾ ᱱᱩᱠᱤᱱ ᱯᱟᱨᱴ 2 ᱯᱟᱱᱛᱮ ᱠᱮᱜᱼᱟ ᱠᱤᱱ, ᱠᱷᱚᱡᱚᱜ ᱠᱟᱱᱟ ᱠᱤᱱ᱾ ᱧᱮᱞᱟᱵᱚᱱ ᱦᱟᱸᱜ᱾ ᱦᱳᱭ᱾ ᱥᱤᱵᱞᱟᱞ ᱦᱮᱢᱵᱨᱚᱢ᱾ ᱥᱤᱵᱞᱟᱞ ᱦᱮᱢᱵᱨᱚᱢ, ᱡᱟᱢᱛᱚᱲᱟ ᱡᱷᱟᱲᱠᱷᱚᱸᱰ, ᱟᱹᱛᱩ ᱵᱚᱨᱥᱟᱠᱚᱸᱰᱮ, ᱵᱟᱦᱟᱫᱩᱨ ᱫᱟ, ᱟᱹᱰᱤ ᱱᱟᱯᱟᱭ comedy video, I love you ᱠᱤᱱ ᱞᱟᱹᱭ ᱠᱮᱜᱼᱟ᱾ I love you. ᱟᱹᱰᱤ ᱟᱹᱰᱤ ᱥᱟᱨᱦᱟᱣ᱾ ᱱᱚᱣᱟ ᱨᱮᱫᱚ ᱦᱟᱸᱜ ᱠᱚᱢ ᱫᱷᱟᱨᱟ ᱜᱮ ᱢᱚᱬᱮ ᱜᱚᱴᱟᱝ ᱜᱟᱱ ᱠᱚᱢᱮᱱᱴ ᱥᱮᱴᱮᱨ ᱞᱮᱱᱟ᱾ ᱟᱫᱚ ᱥᱮᱛᱟᱜ ᱵᱮᱲᱟ ᱟᱲᱟᱜ ᱞᱮᱱᱟ ᱥᱮ, ᱚᱱᱟ ᱠᱷᱟᱹᱛᱤᱨ ᱩᱱᱟᱹᱜ ᱦᱟᱸᱜ ᱵᱟᱝ ᱥᱮᱴᱮᱨ ᱜᱚᱫ ᱟᱠᱟᱱᱟ᱾ ᱵᱮᱴᱨᱤ ᱰᱟᱣᱩᱱᱚᱜ ᱠᱟᱱᱟ᱾ ᱵᱮᱴᱨᱤ ᱰᱟᱣᱩᱱ ᱫᱤᱱ᱾ ᱢᱟᱢᱟ, ᱟᱢ ᱡᱩᱫᱤ ᱵᱟᱢ ᱨᱚᱲᱟ, ᱱᱟᱰᱮ ᱠᱩᱥᱤ ᱵᱟᱭ ᱵᱩᱡᱷᱟᱹᱣᱟ᱾ ᱠᱟᱹᱴᱤᱡ ᱛᱟᱞᱟᱝ ᱢᱤᱫᱴᱟᱝ ᱜᱟᱱ, ᱦᱮᱸ᱾ ᱱᱚᱝᱠᱟ ᱜᱚᱫ ᱠᱟᱜ ᱢᱮ, ᱱᱚᱝᱠᱟ ᱜᱚᱫ ᱠᱟᱜ ᱢᱮ᱾ ᱵᱟᱭ ᱵᱟᱭ ᱜᱚᱫ ᱠᱟᱜ ᱢᱮ᱾ ᱵᱟᱭ ᱵᱟᱭ ᱜᱚᱫ ᱠᱟᱜ ᱢᱮ᱾ ᱵᱟᱠᱷᱟᱡ ᱫᱚ ᱨᱟᱹᱥᱠᱟᱹ ᱛᱮ ᱱᱚᱝᱠᱟ ᱪᱚᱜ ᱧᱚᱜ ᱟᱠᱚ ᱢᱮ᱾ ᱵᱟᱥ, ᱚᱱᱠᱟ ᱟᱫᱚ ᱥᱩᱫᱷᱩ ᱠᱟᱹᱴᱤᱡ ᱛᱟᱞᱟᱝ ᱮᱢ ᱮᱢᱟ ᱠᱚᱣᱟ, ᱠᱟᱹᱴᱤᱡ ᱰᱷᱮᱨ ᱧᱚᱜ᱾ ᱱᱚᱝᱠᱟ ᱧᱚᱜ, ᱰᱷᱮᱨ ᱧᱚᱜ᱾ ᱚ, ᱵᱟᱨᱭᱟ ᱱᱤᱛ ᱫᱚ, ᱵᱟᱨᱭᱟ᱾ ᱮᱱᱟᱝ ᱟᱨ ᱠᱟᱹᱴᱤᱡ, ᱟᱨ ᱠᱟᱹᱴᱤᱡ᱾ ᱤᱥ᱾ ᱢᱤᱫᱴᱤᱡ ᱱᱚᱣᱟ ᱪᱮᱛᱟᱱ ᱥᱮᱱ ᱛᱩᱞᱟᱹ ᱞᱟᱹᱜᱤᱫ᱾ ᱟᱪᱪᱷᱟ, ᱛᱟᱯᱚᱨᱮ ᱟᱨ ᱢᱤᱫᱴᱟᱝ ᱥᱮᱱ ᱵᱚᱱ ᱥᱮᱱᱚᱜᱼᱟ᱾ ᱱᱚᱰᱮ ᱦᱟᱸᱜ ᱥᱮᱴᱮᱨ ᱟᱠᱟᱱᱟ, ᱢᱤᱫᱴᱟᱝ ᱟᱲᱟᱜ ᱦᱩᱭ ᱞᱮᱱᱟ ᱱᱚᱜᱼᱚᱭ ᱱᱚᱰᱮ, 4 ᱫᱤᱱ ᱢᱟᱲᱟᱝ ᱨᱮ ᱢᱤᱫᱴᱟᱝ ᱠᱚᱢᱮᱰᱤ ᱟᱲᱟᱜ ᱞᱮᱱᱟ᱾ ᱱᱚᱣᱟ ᱨᱮ ᱦᱟᱸᱜ ᱡᱟᱦᱟᱸ ᱜᱮ ᱥᱟᱛᱴᱤ ᱜᱟᱱ ᱠᱚᱢᱮᱱᱴ ᱥᱮᱴᱮᱨ ᱟᱠᱟᱱᱟ, ᱫᱩᱞᱟᱹᱲ ᱵᱚᱫᱚᱞᱮᱱᱟ ᱞᱟᱜᱽᱬᱮ ᱮᱱᱮᱡ ᱨᱮ᱾ ᱱᱚᱜᱼᱚᱭ ᱱᱚᱣᱟ ᱪᱮᱫ ᱥᱮᱴᱮᱨ ᱟᱠᱟᱱᱟ? ᱟᱪᱪᱷᱟ, ᱢᱩᱨᱢᱩ ᱴᱷᱟᱹᱠᱩᱨ ᱱᱚᱣᱟ ᱡᱚᱴᱟᱣ ᱠᱚ ᱠᱤᱱ ᱚᱞ ᱠᱮᱜᱼᱟ, ᱨᱮᱱᱴᱟ ᱦᱟᱜ ᱫᱚ ᱢᱚᱱᱮ ᱦᱚᱸ ᱛᱟᱭ ᱴᱷᱮᱱᱴᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱡᱤᱛᱮᱱ ᱢᱟᱱᱰᱤ, ᱵᱮᱥ ᱫᱚ ᱟᱹᱰᱤ ᱱᱟᱯᱟᱭ ᱵᱩᱡᱷᱟᱹᱜ ᱠᱟᱱᱟ᱾ ᱜᱩᱰ ᱱᱟᱭᱤᱴ ᱠᱮᱜᱼᱟ ᱠᱤᱱ, ᱥᱩᱭᱤᱴ ᱰᱨᱤᱢᱥ᱾ ᱟᱹᱰᱤ ᱟᱹᱰᱤ ᱥᱟᱨᱦᱟᱣ᱾ ᱱᱟᱭᱤᱴ ᱨᱮᱠᱤᱱ ᱧᱮᱞ ᱠᱟᱜᱼᱟ᱾ ᱥᱩᱨᱭᱟ ᱥᱤᱝ ᱴᱩᱰᱩ, ᱵᱟᱫᱩ ᱫᱟ ᱠᱚᱢᱮᱰᱤ ᱵᱷᱤᱰᱤᱭᱳ ᱨᱮ ᱵᱷᱤᱭᱩ ᱠᱚᱢᱚᱜ ᱠᱟᱱᱟ, ᱨᱟᱡᱽᱱᱤᱛᱤ ᱵᱷᱤᱰᱤᱭᱳ ᱨᱮ ᱵᱷᱤᱭᱩ ᱵᱟᱹᱲᱛᱤᱜ ᱠᱟᱱᱟ᱾ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱟᱫᱚ ᱠᱚᱢᱮᱰᱤ ᱵᱷᱤᱰᱤᱭᱳ ᱨᱮ ᱵᱷᱤᱭᱩ ᱠᱚᱢᱚᱜ ᱠᱟᱱᱟ, ᱟᱫᱚ ᱱᱚᱣᱟ ᱦᱚᱸ ᱵᱟᱵᱚᱱ ᱞᱟᱹᱭ ᱫᱟᱲᱮᱭᱟᱜᱼᱟ ᱡᱷᱚᱛᱚ ᱵᱷᱤᱰᱤᱭᱳ ᱨᱮ ᱠᱚᱢᱚᱜ ᱠᱟᱱᱟ᱾ ᱠᱚᱢᱚᱜ ᱠᱟᱱᱟ, ᱦᱮᱸ, ᱦᱮᱸ᱾ ᱚᱠᱟ ᱠᱚᱨᱮ ᱠᱚᱢᱚᱜ ᱠᱟᱱ ᱜᱮᱭᱟ, ᱚᱠᱟ ᱠᱚᱨᱮ ᱦᱚᱸ ᱵᱟᱹᱲᱛᱤᱜ ᱠᱟᱱ ᱜᱮᱭᱟ᱾ ᱵᱟᱹᱲᱛᱤᱜ ᱠᱟᱱ ᱜᱮᱭᱟ᱾ ᱱᱚᱜᱼᱚᱭ ᱱᱚᱰᱮ ᱵᱚᱱ ᱧᱮᱞ ᱫᱟᱲᱮᱭᱟᱜᱼᱟ, ᱟᱹᱛᱩ ᱵᱟᱹᱦᱩ ᱠᱩᱲᱤ ᱟᱲᱟᱜ ᱞᱮᱱᱟ ᱱᱤᱭᱟᱹ ᱢᱟᱲᱟᱝ ᱨᱮ, ᱱᱤᱭᱟᱹ ᱢᱟᱲᱟᱝ ᱨᱮ ᱛᱤᱱᱟᱹᱜ, 5-6 ᱫᱤᱱ ᱞᱟᱦᱟ ᱨᱮ ᱢᱤᱫᱴᱟᱝ ᱟᱹᱛᱩ ᱵᱟᱹᱦᱩ ᱠᱩᱲᱤ ᱠᱟᱛᱷᱟ ᱟᱲᱟᱜ ᱦᱩᱭ ᱞᱮᱱᱟ᱾ ᱚᱱᱟᱨᱮ 66,000 ᱠᱚ ᱧᱮᱞ ᱠᱟᱜᱼᱟ᱾ ᱟᱪᱪᱷᱟ, ᱦᱚᱞᱟ ᱢᱤᱫᱴᱟᱝ ᱟᱹᱛᱩ ᱵᱟᱹᱦᱩ ᱠᱩᱲᱤ ᱟᱲᱟᱜ ᱞᱮᱱᱟ, ᱚᱱᱟᱨᱮ 10,000 ᱠᱚ ᱧᱮᱞ ᱠᱟᱜᱼᱟ᱾ ᱛᱚᱵᱮ ᱢᱟ ᱟᱠᱟᱥ ᱯᱟᱛᱟᱞ ᱯᱷᱚᱨᱚᱠᱚᱜ ᱠᱟᱱᱟ᱾ ᱚᱱᱠᱟ ᱜᱮ ᱠᱚᱢᱮᱰᱤ ᱦᱚᱸ ᱱᱚᱰᱮ ᱢᱤᱫᱴᱟᱝ ᱡᱩᱫᱤᱧ ᱞᱟᱹᱭᱟ, ᱱᱚᱰᱮ ᱯᱟᱯᱟ ᱠᱤ ᱵᱳᱨᱤ ᱫᱤᱥᱚᱢ ᱫᱟᱨᱮ ᱱᱚᱰᱮ 22,000 ᱠᱚ ᱧᱮᱞ ᱠᱟᱜᱼᱟ᱾ ᱟᱪᱪᱷᱟ, ᱠᱟᱹᱴᱤᱡ ᱦᱟᱱᱛᱮ ᱢᱟᱨᱮ ᱥᱮᱫᱟᱜ ᱡᱩᱫᱤᱧ ᱧᱮᱞᱟ, ᱱᱚᱜᱼᱚᱭ ᱱᱚᱛᱮ ᱨᱮ ᱦᱮᱱᱟᱜ ᱠᱟᱜᱼᱟ, ᱱᱚᱜᱼᱚᱭ ᱱᱚᱰᱮ ᱢᱤᱫᱴᱟᱝ, ᱱᱚᱜᱼᱚᱭ ᱱᱚᱰᱮ ᱢᱤᱫᱴᱟᱝ 76, ᱟᱨ ᱢᱤᱫᱴᱟᱝ ᱱᱚᱜᱼᱚᱭ ᱱᱚᱰᱮ ᱱᱚᱨᱢᱟᱞ ᱠᱚᱢᱮᱰᱤ, ᱱᱚᱣᱟ ᱪᱮᱫ ᱠᱟᱱᱟ? ᱟᱹᱰᱤ ᱜᱟᱱ ᱜᱮ ᱚᱱᱠᱟ ᱦᱮᱱᱟᱜ ᱠᱟᱜᱼᱟ, 30,000, 20,000, 15,000, 40,000, 45, 50,000, ᱟᱫᱚ ᱟᱯᱮ ᱡᱟᱦᱟᱸ ᱞᱮᱠᱟ ᱯᱮ ᱧᱮᱞᱮᱫ ᱛᱟᱵᱚᱱᱟ, ᱚᱱᱠᱟ ᱜᱮ᱾ ᱢᱟᱱᱮ ᱟᱹᱰᱤ ᱜᱟᱱ ᱵᱷᱮᱜᱟᱨ ᱵᱷᱮᱜᱟᱨ, 17,000, 50,000, 54,000, ᱚᱱᱮ ᱚᱱᱠᱟ᱾ ᱢᱟᱱᱮ ᱜᱮᱨᱮᱱᱴᱤ ᱵᱟᱹᱱᱩᱜᱼᱟ᱾ ᱚᱠᱟᱛᱟᱨ ᱫᱟᱲᱮᱭᱟᱜᱼᱟᱭ, ᱚᱠᱟᱛᱟᱨ ᱵᱟᱝ᱾ ᱢᱤᱫᱴᱟᱝ ᱠᱟᱛᱷᱟ ᱡᱩᱫᱤ ᱵᱚᱱ ᱞᱟᱹᱭᱟ, ᱱᱚᱜᱼᱚᱭ ᱠᱤᱪᱷᱩ ᱫᱤᱱ ᱞᱟᱦᱟᱨᱮ ᱢᱤᱫᱴᱟᱝ ᱢᱤᱭᱩᱡᱤᱠ ᱵᱷᱤᱰᱤᱭᱳ ᱠᱚ ᱟᱲᱟᱜ ᱠᱮᱜᱼᱟ, ᱯᱟᱯᱟ ᱠᱤ ᱯᱚᱨᱤ ᱵᱷᱚᱫᱨᱚ ᱪᱷᱟᱯᱨᱤ᱾ ᱥᱮ ᱵᱟᱝᱟ? ᱞᱟᱹᱭ ᱠᱮᱜᱼᱟ ᱠᱚ ᱛᱤᱱᱟᱹᱜ ᱜᱟᱱ ᱛᱟᱨ ᱤᱭᱟᱹ, ᱱᱚᱣᱟ ᱫᱚ ᱵᱟᱵᱚᱱ ᱧᱮᱞᱟ, ᱥᱟᱶᱛᱟ ᱠᱷᱟᱨᱟᱯᱚᱜ ᱠᱟᱱᱟ, ᱵᱟᱵᱚᱱ ᱧᱮᱞᱟ᱾ ᱚᱱᱟ ᱜᱮ ᱡᱟᱹᱥᱛᱤ ᱠᱚ ᱧᱮᱞ ᱠᱟᱜᱼᱟ᱾ ᱚᱱᱟ ᱜᱮ ᱢᱤᱞᱤᱭᱚᱱ ᱢᱤᱞᱤᱭᱚᱱ ᱵᱷᱤᱭᱩ᱾ ᱟᱨ ᱤᱱᱟᱹ ᱵᱷᱤᱛᱤᱨ ᱨᱮᱱᱟᱜ ᱵᱷᱤᱰᱤᱭᱳ ᱫᱚ ᱟᱫᱚ ᱚᱱᱟ ᱥᱟᱞᱟᱜ ᱛᱮ ᱡᱟᱦᱟᱸᱭ ᱠᱚ ᱵᱮᱥ ᱵᱮᱥᱟᱜ ᱠᱚ ᱟᱲᱟᱜ ᱞᱮᱜᱼᱟ ᱵᱷᱤᱰᱤᱭᱳ, ᱚᱱᱟ ᱠᱚᱨᱮ ᱵᱷᱤᱭᱩᱡᱽ ᱵᱟᱹᱱᱩᱜᱼᱟ᱾ ᱞᱚᱠᱷᱮ 2 ᱞᱟᱠᱷ ᱨᱮᱜᱮ ᱞᱚᱠᱷᱮ 2 ᱞᱟᱠᱷ ᱨᱮᱜᱮ ᱟᱴᱠᱟ, ᱦᱟᱱᱟ ᱫᱚ ᱢᱤᱞᱤᱭᱚᱱ ᱠᱨᱚᱥ᱾ ᱢᱟᱱᱮ ᱱᱚᱰᱮ ᱫᱚ ᱵᱟᱰᱟᱭᱚᱜ ᱠᱟᱱᱟ, ᱢᱟᱱᱮ ᱵᱟᱹᱲᱤᱡ ᱧᱚᱜᱟᱜ ᱫᱚ ᱟᱹᱰᱤ ᱠᱚᱲᱟ ᱠᱚ ᱟᱹᱰᱤ ᱵᱚ ᱥᱟᱯᱳᱨᱴᱮᱜᱼᱟ᱾ ᱟᱹᱰᱤ ᱜᱟᱱ ᱵᱚᱱ ᱥᱟᱯᱳᱨᱴᱮᱜᱼᱟ, ᱟᱨ ᱵᱮᱥ ᱫᱷᱟᱨᱟ ᱠᱷᱟᱱ ᱫᱚ ᱦᱮᱸ, ᱢᱚᱡᱟ ᱵᱟᱭ ᱵᱩᱡᱷᱟᱹᱜᱼᱟ᱾ ᱚ, ᱱᱚᱝᱠᱟ ᱜᱮᱠᱚ ᱠᱚᱨᱟᱣᱟ᱾ ᱚᱱᱮ ᱚᱱᱠᱟ ᱜᱮ, ᱦᱳᱭ᱾ ᱟᱢ ᱧᱮᱞ ᱢᱮ, ᱰᱟᱭᱨᱮᱠᱴ ᱰᱟᱭᱨᱮᱠᱴ ᱡᱟᱦᱟᱸᱭ ᱜᱮ ᱨᱚᱦᱮᱫ ᱮᱢᱮ, ᱟᱨ ᱢᱤᱫᱴᱟᱝ ᱵᱷᱤᱰᱤᱭᱳ ᱩᱴᱷᱟᱹᱣ ᱠᱟᱛᱮ ᱟᱲᱟᱜ ᱢᱮ, ᱟᱹᱰᱤ ᱡᱳᱨ ᱠᱚ ᱧᱮᱞᱟ᱾ ᱵᱟᱯᱟ, ᱯᱩᱨᱟᱹ ᱰᱟᱭᱨᱮᱠᱴ ᱜᱮ ᱞᱟᱹᱭ ᱛᱮ ᱱᱩᱭ ᱢᱟ᱾ ᱟᱨ ᱢᱤᱫᱴᱟᱝ ᱵᱮᱥ ᱵᱮᱥ, ᱜᱚᱝᱠᱮ ᱠᱟᱛᱷᱟ ᱵᱩᱡᱷᱟᱹᱣ ᱵᱤᱱ ᱡᱮ ᱱᱚᱝᱠᱟ ᱫᱚ ᱵᱟᱭ ᱴᱷᱤᱠ ᱠᱟᱱᱟ, ᱚᱱᱟ ᱪᱤᱞᱤ ᱦᱚᱸ ᱵᱟᱠᱚ ᱧᱮᱞᱟ᱾ ᱟᱢ ᱢᱮᱛᱟᱭ ᱢᱮᱥᱮ ᱥᱟᱲᱟ ᱞᱟᱝ ᱤᱭᱟᱹ ᱮᱢᱟ ᱢᱟ ᱫᱩᱱᱤᱭᱟᱹ ᱰᱟᱭᱨᱮᱠᱴ ᱱᱮᱜᱮᱴᱤᱵᱷ ᱱᱮᱜᱮᱴᱤᱵᱷ, ᱚᱱᱟ ᱫᱚ ᱟᱹᱰᱤ ᱡᱳᱨ ᱠᱚ ᱠᱩᱥᱤᱭᱟᱜᱼᱟ᱾ ᱟᱫᱚ ᱚᱱᱮ ᱚᱱᱠᱟ ᱜᱮᱵᱚᱱ ᱩᱭᱦᱟᱹᱨᱮᱜᱼᱟ᱾ ᱟᱪᱪᱷᱟ, ᱴᱷᱤᱠ ᱜᱮᱭᱟ, ᱱᱚᱰᱮ ᱢᱤᱫᱴᱮᱱ ᱵᱚᱱ ᱧᱮᱞᱟ ᱯᱟᱯᱟ ᱠᱤ ᱯᱚᱨᱤ ᱫᱤᱥᱚᱢ ᱫᱟᱨᱮ, ᱦᱮᱸ᱾ ᱱᱚᱣᱟ ᱪᱮᱛᱟᱱ ᱨᱮ ᱪᱮᱫ ᱠᱚ ᱥᱮᱴᱮᱨ ᱟᱠᱟᱱᱟ ᱱᱟᱥᱮᱱᱟᱜ ᱵᱚᱱ ᱧᱮᱞ ᱧᱚᱜᱟ᱾ ᱱᱚᱣᱟ ᱨᱮ ᱥᱮᱴᱮᱨ ᱟᱠᱟᱱᱟ ᱥᱚᱨᱠᱟᱨ ᱴᱩᱰᱩ, ᱵᱚᱦᱩᱛ ᱟᱪᱪᱷᱟ ᱢᱮᱥᱮᱡᱽ ᱦᱮ, ᱵᱚᱦᱩᱛ ᱟᱪᱪᱷᱟ ᱢᱮᱥᱮᱡᱽ ᱦᱮ᱾ ᱥᱟᱱᱛᱟᱲ, ᱦᱮᱸ, ᱡᱷᱟᱲᱠᱷᱚᱸᱰ ᱥᱮᱫ ᱯᱟᱞᱮ᱾ ᱥᱟᱱᱛᱟᱲᱤ ᱵᱷᱤᱰᱤᱭᱳ᱾ ᱵᱷᱮᱨᱤ ᱱᱟᱭᱤᱥ ᱵᱟᱦᱟᱫᱩᱨ ᱫᱟ᱾ ᱟᱪᱪᱷᱟ, ᱢᱚᱫᱷᱩ ᱥᱚᱨᱮᱱ, ᱮᱠᱥᱮᱞᱮᱱᱴ ᱥᱴᱳᱨᱤ, ᱟᱹᱰᱤ ᱟᱹᱰᱤ ᱥᱟᱨᱦᱟᱣ ᱵᱤᱭᱮᱥ ᱫᱟ᱾ ᱟᱪᱪᱷᱟ, ᱴᱷᱟᱹᱠᱩᱨᱟᱡᱽ, ᱨᱟᱭᱨᱚᱝᱯᱩᱨ ᱠᱚᱲᱟ ᱫᱚ ᱤᱧ ᱜᱮ, ᱤᱧ ᱥᱟᱶ ᱜᱮ ᱧᱟᱯᱟᱢ ᱠᱟᱱᱟᱭ ᱥᱩᱱᱤᱛᱟ ᱫᱚ᱾ ᱟᱪᱪᱷᱟ, ᱟᱪᱪᱷᱟ᱾ ᱢᱟᱱᱮ ᱦᱟᱸᱜ ᱥᱩᱱᱤᱛᱟ ᱫᱚ ᱦᱟᱸᱜ ᱩᱱᱤ ᱡᱟᱦᱟᱸ ᱦᱚᱸ, ᱚᱱᱟ ᱨᱮ ᱡᱟᱦᱟᱸᱭ ᱥᱩᱱᱩᱢ ᱥᱴᱳᱨᱤ ᱨᱮ ᱡᱟᱦᱟᱸᱭ ᱧᱩᱛᱩᱢ ᱞᱮᱱᱟᱭ, ᱟᱪᱪᱷᱟ, ᱚᱱᱮ ᱚᱱᱟ᱾ ᱟᱪᱪᱷᱟ, ᱱᱚᱰᱮ ᱠᱤᱱ ᱚᱞ ᱠᱮᱜᱼᱟ, ᱫᱷᱟᱹᱱᱤ ᱦᱟᱸᱥᱫᱟ, ᱫᱤᱥᱚᱢ ᱫᱟᱨᱮ ᱫᱚ ᱵᱟᱝ, ᱫᱤᱥᱚᱢ ᱫᱩᱞᱟᱹᱨᱤ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ, ᱡᱮᱦᱳ ᱯᱮ ᱠᱚᱢᱮᱱᱴ ᱵᱟᱲᱟ ᱠᱟᱜᱼᱟ, ᱟᱹᱰᱤ ᱵᱮᱥ ᱵᱩᱡᱷᱟᱹᱣᱮᱱᱟ᱾ ᱟᱨ ᱱᱚᱜᱼᱚ ᱱᱚᱝᱠᱟ ᱡᱟᱦᱳᱠ, ᱟᱨ ᱠᱟᱹᱴᱤᱡ ᱯᱮ ᱠᱚᱢᱮᱱᱴ ᱞᱮᱠᱷᱟᱱ ᱟᱨ ᱠᱟᱹᱡ ᱯᱟᱲᱦᱟᱣ ᱦᱩᱭ ᱠᱚᱜᱼᱟ, ᱡᱮ ᱠᱚᱢ ᱵᱮᱥᱤ ᱥᱮᱴᱮᱨ ᱵᱟᱲᱟ ᱟᱠᱟᱱ ᱜᱮ᱾ ᱳᱦ, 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 ᱟᱸᱜᱚᱵ ᱥᱟᱱᱟ ᱠᱮᱫᱟ, ᱡᱟᱹᱯᱤᱫ ᱥᱟᱱᱟᱭᱮᱫ ᱢᱮᱭᱟ ᱵᱟᱝ? ᱟᱪᱪᱷᱟ, ᱟᱪᱪᱷᱟ, ᱵᱤᱴᱤ ᱠᱟᱹᱴᱤᱡ ᱡᱟᱹᱯᱤᱫ ᱥᱟᱱᱟᱭᱮ ᱠᱟᱱᱟ, ᱥᱮᱛᱟᱜ ᱠᱷᱚᱱᱮ ᱠᱷᱮᱞ ᱵᱟᱲᱟ ᱠᱮᱫᱼᱟ ᱥᱮ, ᱞᱟᱸᱜᱟ ᱧᱚᱜ ᱟᱠᱟᱱᱟ᱾ ᱟᱪᱪᱷᱟ, ᱱᱚᱜᱼᱚ ᱱᱚᱝᱠᱟ ᱡᱟᱦᱳ ᱯᱮ ᱠᱚᱢᱮᱱᱴ ᱵᱟᱲᱟᱭᱟ, ᱟᱹᱰᱤ ᱠᱩᱥᱤ ᱵᱩᱡᱷᱟᱹᱜ ᱠᱟᱱᱟ᱾ ᱱᱚᱜᱼᱚ ᱱᱚᱝᱠᱟ ᱚᱠᱛᱚ ᱠᱚ ᱚᱰᱚᱠ ᱠᱟᱛᱮ ᱥᱚᱸᱰᱮ ᱛᱟᱞᱟ ᱠᱚ ᱠᱟᱹᱴᱤᱡ ᱯᱟᱲᱦᱟᱣ ᱵᱟᱲᱟ ᱦᱩᱭᱩᱜ ᱠᱟᱱᱟ, ᱟᱯᱮ ᱠᱚᱣᱟᱜ ᱢᱚᱱᱮ ᱨᱟᱹᱥᱠᱟᱹ ᱦᱚᱪᱚ ᱵᱟᱠᱷᱨᱟ᱾ ᱛᱚ ᱤᱧ ᱯᱟᱦᱴᱟ ᱛᱮ ᱨᱚᱲ ᱫᱚ ᱦᱟᱸᱜ ᱤᱱᱟᱹᱜ ᱜᱮ, ᱵᱟᱠᱷᱟᱡ ᱠᱚ ᱞᱟᱹᱭᱟ, ᱟᱡ ᱜᱮ ᱵᱚᱠᱚᱨ ᱵᱚᱠᱚᱨᱚᱜ ᱠᱟᱱᱟ᱾ ᱱᱩᱠᱩ ᱠᱚ ᱫᱩᱲᱩᱵ ᱟᱠᱟᱱᱟ, ᱩᱠᱩᱨ ᱪᱮᱫ ᱦᱚᱸ ᱵᱟᱠᱚ ᱞᱟᱹᱭᱟ᱾ ᱵᱚᱠᱚᱨ ᱵᱚᱠᱚᱨ᱾ ᱵᱚᱠᱚᱨ ᱵᱚᱠᱚᱨ᱾ ᱟᱪᱪᱷᱟ, ᱪᱮᱫ ᱟᱢ ᱵᱟᱨ ᱯᱚᱫᱮᱢ ᱞᱟᱹᱭ ᱧᱚᱜᱟ? ᱤᱧ ᱫᱚ ᱵᱟᱨ ᱯᱚᱫ ᱪᱮᱫ ᱤᱧ ᱞᱟᱹᱭᱟ? ᱤᱧ ᱫᱚ ᱫᱤᱱ ᱜᱤᱧ ᱨᱚᱲᱮᱫᱼᱟ᱾ ᱟᱢ ᱦᱚᱸ ᱫᱤᱱ ᱜᱮᱢ ᱨᱚᱲᱮᱫᱼᱟ᱾ ᱟᱪᱪᱷᱟ, ᱵᱤᱴᱤ ᱪᱮᱫ ᱵᱟᱨ ᱯᱚᱫᱮᱢ ᱞᱟᱹᱭ ᱧᱚᱜᱟ? ᱦᱮᱸ? ᱤᱧ ᱦᱚᱧ ᱨᱚᱲᱮᱫ ᱜᱮᱭᱟ᱾ ᱡᱚᱦᱟᱨ ᱨᱮᱦᱚᱸ ᱡᱚᱦᱟᱨ᱾ ᱡᱚᱦᱟᱨ᱾ ᱟᱪᱪᱷᱟ, ᱟᱪᱪᱷᱟ, ᱵᱷᱤᱲᱟᱹᱣ ᱢᱮ᱾ ᱟᱛᱨᱟ ᱨᱮ ᱵᱟᱝ ᱵᱷᱤᱲᱟᱹᱣ ᱞᱮᱱ ᱫᱚ ᱡᱚᱦᱟᱨ ᱢᱟ᱾ ᱦᱮᱸ, ᱱᱚᱝᱠᱟ ᱵᱷᱤᱲᱟᱹᱣ ᱢᱮ᱾ ᱱᱚᱝᱠᱟ, ᱱᱚᱝᱠᱟ᱾ ᱦᱮᱸ, ᱵᱷᱤᱲᱟᱹᱣ ᱢᱮ᱾ ᱦᱮᱸ, ᱯᱩᱨᱟᱹ ᱵᱷᱤᱲᱟᱹᱣ ᱢᱮ᱾ ᱱᱚᱝᱠᱟ, ᱱᱚᱝᱠᱟ, ᱱᱚᱝᱠᱟ᱾ ᱟᱪᱪᱷᱟ, ᱟᱪᱪᱷᱟ᱾ ᱦᱟᱱᱮ ᱢᱳᱵᱟᱭᱤᱞ ᱥᱟᱵ ᱢᱮ᱾ ᱢᱳᱵᱟᱭᱤᱞ ᱥᱟᱵ ᱢᱮ, ᱟᱢ ᱯᱟᱹᱨᱤ ᱯᱟᱲᱦᱟᱣ ᱛᱟᱵᱚᱱ ᱢᱮ, ᱦᱳᱭ᱾ ᱢᱳᱵᱟᱭᱤᱞ ᱥᱟᱵ ᱢᱮ᱾ ᱟᱪᱪᱷᱟ, ᱱᱚᱛᱮ ᱨᱮ ᱦᱟᱸᱜ ᱟᱵᱚ ᱥᱟᱞᱟᱜ ᱛᱮ ᱱᱚᱰᱮ ᱦᱟᱸᱜ ᱢᱟᱞᱫᱟ ᱫᱤᱥᱚᱢ ᱠᱩᱲᱤ ᱦᱟᱸᱜ ᱢᱮᱱᱟᱜ ᱠᱟᱜ ᱠᱤᱱᱟ ᱱᱚᱰᱮ ᱟᱵᱚ ᱩᱥᱟ ᱵᱟᱥᱠᱮ᱾ ᱦᱳᱭ, ᱛᱚ ᱱᱩᱠᱤᱱ ᱜᱮ ᱟᱠᱚ ᱥᱮᱫᱟᱜ ᱦᱟᱞᱪᱟᱞ ᱠᱟᱹᱴᱤᱡ ᱠᱤᱱ ᱞᱟᱹᱭ ᱧᱚᱜᱟ ᱟᱹᱰᱤ ᱫᱤᱱ ᱛᱟᱭᱚᱢ᱾ ᱢᱟᱱᱮ ᱱᱩᱠᱤᱱ ᱧᱟᱢᱴᱟ ᱢᱩᱥᱠᱤᱞᱚᱜ ᱠᱟᱱᱟ᱾ ᱱᱩᱠᱤᱱ ᱛᱤᱥ ᱞᱮ ᱧᱟᱢᱮᱫ ᱠᱤᱱᱟ, ᱛᱤᱥ ᱵᱟᱝᱟ᱾ ᱱᱤᱭᱟᱹ ᱢᱟᱲᱟᱝ ᱨᱮ 1 ᱥᱮᱨᱢᱟ ᱥᱮ 2 ᱥᱮᱨᱢᱟ ᱦᱩᱭᱱᱟ᱾ ᱧᱟᱢ ᱦᱩᱭ ᱞᱮᱱᱟ 2 ᱥᱮᱨᱢᱟ᱾ 2 ᱥᱮᱨᱢᱟ ᱞᱟᱦᱟ ᱨᱮ᱾ ᱤᱱᱟᱹ ᱯᱚᱨᱮ ᱯᱟᱱᱛᱮ ᱠᱮᱫ ᱠᱚᱣᱟ, ᱢᱟᱱᱮ ᱱᱩᱭ ᱞᱮ ᱯᱟᱱᱛᱮ ᱠᱮᱫᱮᱭᱟ, ᱵᱟᱞᱮ ᱧᱟᱢ ᱫᱟᱲᱮᱭᱟᱫᱮᱭᱟ᱾ ᱪᱮᱫᱟᱜ ᱥᱮ ᱱᱚᱜᱼᱚᱭ ᱢᱟᱞᱫᱟ ᱫᱤᱥᱚᱢ ᱥᱮ, ᱟᱨ ᱟᱠᱚ ᱴᱷᱮᱱᱮᱢ ᱪᱟᱞᱟᱜ ᱠᱷᱟᱱ ᱚᱱᱟ ᱯᱷᱟᱨᱟᱠᱠᱟ ᱰᱮᱢ ᱯᱟᱨᱚᱢ ᱦᱩᱭᱩᱜᱼᱟ᱾ ᱯᱟᱨᱚᱢ ᱦᱩᱭᱩᱜᱼᱟ᱾ ᱚᱱᱟ ᱰᱮᱢ ᱨᱮ ᱡᱟᱢᱚᱜ ᱠᱟᱱᱟ, ᱢᱟᱞᱫᱟ ᱵᱟᱡᱟᱨ ᱡᱟᱢᱚᱜ ᱠᱟᱱᱟ᱾ ᱚᱱᱟ ᱠᱚ ᱯᱟᱨᱚᱢ ᱯᱚᱨᱮ ᱱᱩᱭᱮᱢ ᱧᱟᱢᱮᱭᱟ ᱵᱚᱲᱚ ᱢᱩᱥᱠᱤᱞ᱾ ᱢᱩᱥᱠᱤᱞ᱾ ᱟᱯᱮ ᱫᱚ ᱚᱱᱟ ᱡᱟᱢ ᱥᱮᱱ ᱛᱮᱯᱮ ᱪᱟᱞᱟᱜ ᱠᱟᱱᱟ ᱥᱮ ᱮᱴᱟᱜ ᱦᱚᱨ ᱛᱮ? ᱟᱞᱮ ᱫᱚ ᱚᱱᱠᱟ ᱛᱮᱫᱚ ᱵᱟᱞᱮ ᱪᱟᱞᱟᱜ ᱠᱟᱱᱟ, ᱮᱴᱟᱜ ᱦᱚᱨ ᱛᱮᱞᱮ ᱪᱟᱞᱟᱜ ᱠᱟᱱᱟ᱾ ᱮᱴᱟᱜ ᱦᱚᱨ ᱛᱮ ᱵᱟᱝ? ᱦᱳᱭ, ᱟᱨᱦᱚᱸ ᱦᱚᱨ ᱥᱩᱨ ᱦᱚᱲ ᱟᱠᱚ ᱫᱚᱠᱚ ᱴᱷᱤᱠᱟᱹᱭᱟ᱾ ᱥᱩᱨ, ᱪᱮᱫ ᱦᱚᱨ, ᱥᱩᱨ ᱦᱚᱨ ᱠᱚᱫᱚ ᱚᱠᱟ ᱥᱮᱱ? ᱞᱟᱹᱭ ᱞᱮᱠᱷᱟᱱ ᱫᱚ ᱱᱚᱝᱠᱟ ᱠᱷᱚᱲᱚᱜᱽᱯᱩᱨ ᱥᱮᱫ ᱠᱟᱛᱮ ᱫᱚ ᱰᱟᱭᱨᱮᱠᱴ ᱨᱟᱢᱯᱩᱨ ᱦᱟᱴ᱾ ᱦᱟᱴ ᱨᱮᱠᱚ ᱟᱬᱜᱚᱱᱟ᱾ ᱦᱟᱴ ᱨᱮ? ᱦᱟᱴ ᱨᱮᱫᱚ ᱵᱟᱞᱮ ᱟᱬᱜᱚᱱᱟ, ᱚᱸᱰᱮ ᱫᱚ ᱢᱤᱫᱴᱟᱝ ᱴᱤᱭᱩᱥᱚᱱ ᱠᱟᱱᱟ ᱥᱮ, ᱟᱫᱚ ᱚ, ᱵᱟᱝᱟ, ᱦᱟᱴ ᱠᱚ ᱞᱟᱹᱭᱮᱫ ᱫᱚ᱾ ᱦᱳᱭ, ᱟᱫᱚ ᱚᱱᱟ ᱫᱚᱞᱮ ᱞᱟᱹᱭᱟ ᱥᱮ ᱚᱱᱠᱟ᱾ ᱦᱟᱴ, ᱢᱟᱱᱮ ᱦᱟᱴ ᱫᱚ ᱵᱟᱝ ᱦᱩᱭᱩᱜᱼᱟ? ᱦᱟᱴ ᱫᱚ ᱵᱟᱝ ᱦᱩᱭᱩᱜᱼᱟ, ᱚᱸᱰᱮ ᱫᱚ ᱵᱟᱡᱟᱨ ᱥᱴᱮᱥᱚᱱ ᱧᱩᱛᱩᱢ᱾ ᱚ, ᱥᱴᱮᱥᱚᱱ ᱧᱩᱛᱩᱢ ᱜᱮ ᱦᱟᱴ᱾ ᱦᱮᱸ, ᱦᱟᱴ ᱦᱩᱭᱩᱜᱼᱟ ᱯᱟᱞᱮ ᱱᱚᱝᱠᱟ ᱥᱟᱫᱷᱤ ᱨᱮ ᱢᱤᱫ ᱫᱷᱟᱣ ᱟᱵᱚ ᱥᱮᱫᱟᱜ ᱦᱟᱴ ᱞᱮᱠᱟ᱾ ᱟᱫᱚ ᱯᱩᱨᱤᱭᱟ, ᱯᱩᱨᱤᱵᱟ ᱦᱟᱴ᱾ ᱟᱞᱮ ᱥᱮᱫ ᱨᱮᱱ ᱦᱚᱲ ᱫᱚ ᱚᱱᱠᱟ ᱜᱮᱠᱚ ᱴᱷᱤᱠᱟᱹ ᱠᱟᱜᱼᱟ ᱥᱮ, ᱨᱟᱢᱯᱩᱨ ᱦᱟᱴ᱾ ᱟᱪᱪᱷᱟ᱾ ᱚᱸᱰᱮ ᱜᱮ ᱟᱫᱚ ᱟᱬᱜᱚᱱᱟᱯᱮ, ᱚᱸᱰᱮ ᱠᱷᱚᱡ ᱯᱮ ᱪᱟᱞᱟᱜᱼᱟ ᱚᱲᱟᱜ? ᱚᱸᱰᱮ ᱛᱟᱲᱟᱢ ᱛᱮ? ᱵᱟᱝᱟ, ᱵᱚᱥ ᱛᱮᱞᱮ ᱪᱟᱞᱟᱜᱼᱟ᱾ ᱚᱸᱰᱮ ᱠᱷᱚᱡ ᱟᱨᱦᱚᱸ ᱵᱚᱥ ᱛᱮ? ᱛᱤᱱᱟᱹᱜ ᱫᱤᱱ? ᱚᱸᱰᱮ ᱠᱷᱚᱱᱟᱜ ᱫᱚ ᱢᱤᱫ ᱫᱤᱱ ᱜᱮ ᱞᱟᱜᱟᱜᱼᱟ, ᱤᱱᱠᱟᱹ 2 ᱜᱷᱚᱱᱴᱟ ᱜᱟᱱ᱾ ᱟᱫᱚ ᱵᱚᱥ ᱯᱩᱨᱟᱹ ᱚᱲᱟᱜ ᱥᱩᱨ ᱥᱮ? ᱵᱟᱝᱟ, ᱚᱸᱰᱮ ᱟᱨᱦᱚᱸ ᱪᱷᱚᱠᱚ ᱨᱮᱞᱮ ᱟᱬᱜᱚᱱᱟ᱾ ᱚ, ᱪᱷᱚᱠᱚ᱾ ᱚᱸᱰᱮ ᱠᱷᱚᱱ? ᱪᱷᱚᱠᱚ ᱨᱮ ᱟᱬᱜᱚ ᱠᱟᱛᱮ ᱟᱨᱦᱚᱸ ᱚᱸᱰᱮ ᱠᱷᱚᱱᱟᱜ ᱴᱳᱴᱳ ᱛᱮᱞᱮ ᱪᱟᱞᱟᱜᱼᱟ᱾ ᱵᱟᱯᱟ, ᱴᱳᱴᱳ ᱜᱟᱹᱰᱤ᱾ ᱦᱚᱴᱚ, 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 ᱴᱳᱴᱳ ᱜᱟᱹᱰᱤ ᱛᱮ᱾ ᱴᱳᱴᱳ ᱜᱟᱹᱰᱤ ᱛᱮᱯᱮ ᱫᱩᱲᱩᱵ᱾ ᱚᱱᱛᱮ ᱟᱯᱮ ᱥᱮᱫ ᱫᱚᱢᱮ ᱴᱳᱴᱳ ᱜᱟᱹᱰᱤ᱾ ᱚᱱᱛᱮ ᱨᱮᱜᱮ ᱮᱛᱚᱦᱚᱵ ᱟᱠᱟᱱ ᱴᱳᱴᱳ ᱢᱟ᱾ ᱴᱳᱴᱳ ᱢᱟ ᱟᱞᱮ ᱥᱮᱫ ᱱᱚᱛᱮ ᱴᱳᱴᱳ ᱵᱟᱹᱱᱩᱜᱼᱟ, ᱟᱞᱮ ᱴᱚᱞᱟ ᱠᱚᱨᱮ ᱦᱚᱸ ᱢᱤᱫᱴᱟᱝ ᱵᱟᱨᱭᱟ ᱥᱮᱴᱮᱨᱚᱜ ᱠᱟᱱᱟ, ᱢᱮᱱᱠᱷᱟᱱ ᱟᱹᱰᱤ ᱜᱟᱱ ᱫᱚ ᱵᱟᱹᱱᱩᱜᱼᱟ᱾ ᱴᱳᱴᱳ ᱜᱟᱹᱰᱤ ᱛᱮ ᱯᱩᱨᱟᱹ ᱚᱲᱟᱜ ᱥᱩᱨ᱾ ᱚᱲᱟᱜ ᱥᱩᱨ᱾ ᱟᱫᱚ ᱴᱳᱴᱳ ᱵᱷᱟᱲᱟ ᱫᱚ? ᱚᱱᱟ ᱫᱚ ᱚᱸᱰᱮ ᱪᱷᱚᱠᱚ ᱠᱷᱚᱱᱟᱜ ᱮᱠᱞᱟᱢ ᱪᱟᱞᱟᱜ ᱠᱷᱟᱱ ᱫᱚ 100 ᱴᱟᱠᱟ ᱠᱚ ᱤᱫᱤᱭᱟ᱾ ᱨᱤᱡᱟᱨᱵᱷ ᱦᱩᱭᱩᱜᱼᱟ᱾ ᱦᱚᱸ, ᱨᱤᱡᱟᱨᱵᱷ ᱦᱩᱭᱩᱜᱼᱟ᱾ ᱚᱱᱟ ᱵᱮᱴᱨᱤ ᱛᱮ ᱪᱟᱹᱞᱩᱜ ᱠᱟᱱᱟ, ᱚᱱᱟ ᱦᱚᱸ 100 ᱴᱟᱠᱟ᱾ ᱟᱨ? ᱟᱨ ᱥᱟᱸᱜᱮ ᱧᱚᱜ ᱦᱚᱲᱮᱢ ᱪᱟᱞᱟᱜ ᱠᱷᱟᱱ ᱫᱚ ᱠᱚᱢ ᱫᱷᱟᱨᱟ, 30-40 ᱴᱟᱠᱟ᱾ ᱟᱨ ᱵᱚᱥ ᱛᱮ ᱵᱷᱟᱲᱟ ᱛᱤᱱᱟᱹᱜ? ᱵᱚᱥ ᱫᱚ ᱟᱞᱮ ᱥᱮᱱ ᱫᱚ ᱵᱟᱭ ᱪᱟᱞᱟᱜᱼᱟ᱾ ᱵᱟᱝᱟ, ᱦᱟᱸᱰᱮ ᱫᱷᱟᱹᱵᱤᱡ, ᱪᱷᱚᱠᱚ ᱫᱷᱟᱹᱵᱤᱡ᱾ ᱦᱟᱸᱰᱮ ᱠᱷᱚᱱᱟᱜ ᱫᱚ 30 ᱴᱟᱠᱟ, ᱚᱱᱟ ᱪᱷᱚᱠᱚ ᱫᱷᱟᱹᱵᱤᱡ᱾ 30 ᱴᱟᱠᱟ᱾ ᱟᱪᱪᱷᱟ, ᱱᱚᱛᱮ ᱴᱨᱮᱱ ᱛᱮ ᱡᱟᱦᱟᱸ ᱜᱮ᱾ ᱢᱟᱱᱮ ᱥᱟᱺᱜᱤᱧ, ᱚᱱᱮ ᱚᱱᱠᱟ ᱥᱟᱺᱜᱤᱧ ᱫᱷᱟᱨᱟ ᱜᱮ᱾ ᱟᱫᱚ ᱡᱟᱹᱦᱩ, ᱟᱯᱮ ᱥᱮᱫ ᱪᱟᱥᱵᱟᱥ ᱠᱚᱫᱚ ᱪᱟᱵᱟ ᱵᱟᱲᱟᱭᱮᱱᱟ? ᱟᱞᱮ ᱥᱮᱱ ᱪᱟᱥᱵᱟᱥ ᱠᱚᱫᱚ ᱪᱟᱵᱟ ᱟᱠᱟᱱᱟ ᱱᱤᱛᱚᱜ ᱫᱚ, ᱠᱷᱟᱹᱞᱤ ᱱᱤᱛᱚᱜ ᱫᱚ ᱱᱟᱦᱟᱜ ᱦᱮᱲᱦᱮᱫ ᱜᱮ ᱟᱫᱚ᱾ ᱦᱮᱲᱦᱮᱫ ᱜᱮ ᱦᱟᱸᱜ ᱵᱟᱹᱠᱤ᱾ ᱟᱪᱪᱷᱟ, ᱚᱱᱛᱮ ᱫᱚ ᱪᱮᱫ ᱟᱨ ᱱᱚᱝᱠᱟ ᱪᱮᱫ ᱠᱚ ᱵᱤᱡᱽᱱᱮᱥ ᱪᱮᱫ ᱠᱚ ᱠᱚ ᱠᱟᱹᱢᱤ ᱵᱟᱲᱟᱭᱟ ᱚᱱᱛᱮᱱ ᱠᱚ ᱦᱚᱲ? ᱟᱞᱮ ᱥᱮᱱ ᱫᱚ ᱠᱟᱹᱢᱤ ᱞᱟᱹᱭ ᱞᱮᱠᱷᱟᱱ ᱫᱚ ᱟᱞᱮ ᱥᱮᱱ ᱫᱚ ᱟᱹᱰᱤ ᱜᱟᱱ ᱠᱟᱹᱢᱤ ᱢᱮᱱᱟᱜᱼᱟ᱾ ᱦᱚᱞᱟ ᱪᱮᱫ ᱮᱢ ᱞᱟᱹᱭᱮᱫ ᱛᱟᱦᱮᱸᱫ? ᱦᱳᱭ, ᱪᱮᱫ? ᱦᱳᱭ, ᱠᱮᱨᱟᱥᱟᱨ᱾ ᱠᱮᱨᱟᱥᱤᱱ ᱠᱚ ᱵᱤᱡᱽᱱᱮᱥᱟ, ᱠᱮᱨᱟᱥᱤᱱ ᱫᱚ ᱵᱟᱝ᱾ ᱟᱫᱚ? ᱠᱮᱨᱟᱥᱟᱨ ᱢᱟᱱᱮ ᱠᱮᱥᱟᱨ᱾ ᱢᱚᱥᱛᱚ ᱥᱮᱬᱟ ᱥᱮᱬᱟ᱾ ᱠᱮᱨᱟᱥᱟᱨ ᱮᱢ ᱞᱟᱹᱭᱮᱫᱼᱟ ᱥᱮ ᱠᱮᱨᱟᱥᱤᱱ ᱞᱮᱠᱟ ᱵᱩᱡᱷᱟᱹᱜ ᱠᱟᱱᱟ᱾ ᱢᱟᱱᱮ ᱪᱮᱫ ᱠᱚ, ᱚᱱᱟ ᱫᱚ ᱪᱮᱫ ᱠᱟᱱᱟ? ᱚᱱᱟ ᱫᱚ ᱥᱚᱠᱛᱚ ᱥᱮᱬᱟ ᱥᱮᱬᱟ ᱫᱷᱤᱨᱤ ᱠᱚ ᱯᱟᱞᱮ ᱚᱱᱟ ᱠᱨᱚᱥᱚᱨ ᱠᱚᱢ ᱞᱟᱹᱭᱮᱫᱼᱟ? ᱦᱳᱭ, ᱦᱳᱭ᱾ ᱠᱨᱚᱥᱚᱨ᱾ ᱟᱪᱪᱷᱟ, ᱟᱪᱪᱷᱟ᱾ ᱚᱱᱟ ᱜᱤᱴᱤ ᱡᱟᱦᱟᱸ ᱜᱤᱴᱤ ᱠᱚ ᱤᱭᱟᱹ, ᱟᱞᱮ ᱥᱮᱫ ᱫᱚ ᱠᱨᱚᱥᱚᱨ ᱠᱚ ᱞᱟᱹᱭ ᱧᱚᱜᱟ᱾ ᱟᱨ ᱟᱞᱮ ᱥᱮᱫ ᱫᱚ ᱠᱮᱨᱟᱥᱟᱨ ᱠᱚ ᱞᱟᱹᱭᱟ, ᱠᱮᱥᱟᱨ ᱠᱚ ᱞᱟᱹᱭᱟ᱾ ᱵᱮᱝᱜᱚᱞ ᱦᱚᱲ, ᱵᱮᱝᱜᱚᱞ ᱦᱚᱲ᱾ ᱠᱟᱹᱴᱤᱡ ᱵᱷᱮᱜᱟᱨ᱾ ᱟᱪᱪᱷᱟ, ᱡᱟᱦᱟᱸ ᱨᱚᱲ ᱵᱷᱮᱜᱟᱨ᱾ ᱟᱪᱪᱷᱟ᱾ ᱮᱠᱫᱚᱢ ᱠᱚᱭᱞᱟ ᱠᱷᱟᱫᱟᱱ ᱞᱮᱠᱟ ᱥᱚᱠᱛᱚ᱾ ᱟᱨ ᱢᱚᱴᱟᱢᱩᱴᱤ ᱱᱚᱜᱼᱚ ᱱᱚᱝᱠᱟ ᱫᱟᱠᱟ ᱩᱛᱩ ᱨᱚᱲ ᱠᱚᱫᱚ ᱱᱤᱝᱠᱟᱹ ᱜᱮ ᱥᱮ ᱵᱷᱮᱜᱟᱨ ᱜᱮᱯᱮ ᱨᱚᱲᱟ? ᱵᱟᱝᱟ, ᱱᱤᱝᱠᱟᱹ ᱜᱮᱞᱮ ᱨᱚᱲᱟ᱾ ᱱᱤᱝᱠᱟᱹ ᱜᱮ? ᱥᱮ ᱟᱨ ᱮᱴᱟᱜ ᱜᱮ ᱪᱮᱫ ᱠᱚ? ᱫᱟᱠᱟ ᱪᱮᱫ ᱠᱚ ᱢᱮᱛᱟᱜᱼᱟ? ᱫᱟᱠᱟ ᱫᱚ ᱫᱟᱠᱟ ᱜᱮ᱾ ᱱᱚᱛᱮᱱᱟᱜ ᱨᱚᱲ ᱠᱟᱹᱴᱤᱡ ᱵᱷᱤᱱᱟᱹ ᱧᱚᱜᱚᱜ ᱠᱟᱱᱟ ᱟᱨ ᱟᱞᱮ ᱥᱮᱫ ᱨᱚᱲ ᱠᱟᱹᱴᱤᱡ ᱵᱷᱤᱱᱟᱹ ᱧᱚᱜᱚᱜ ᱠᱟᱱᱟ᱾ ᱪᱮᱫ ᱠᱚᱨᱮ ᱢᱟᱥᱮ? ᱟᱫᱚ ᱱᱚᱜᱼᱚᱭ ᱡᱚᱛᱚ ᱜᱮ, ᱢᱟᱱᱮ ᱪᱮᱫ ᱠᱚ ᱞᱟᱹᱭᱟ, ᱦᱳᱭ᱾ ᱟᱭᱳ ᱠᱚ ᱵᱟᱵᱟ ᱠᱚ᱾ ᱟᱯᱮ, ᱟᱪᱪᱷᱟ, ᱱᱚᱜᱼᱚᱭ, ᱦᱮᱸ, ᱟᱞᱮ ᱢᱤᱫᱴᱮᱱ ᱡᱤᱱᱤᱥ ᱦᱩᱭᱩᱜ ᱠᱟᱱᱟ, ᱚᱱᱮ ᱞᱮ ᱫᱩᱲᱩᱵ ᱠᱟᱱ ᱫᱚ, ᱚᱱᱟ ᱫᱚ ᱜᱟᱸᱰᱚ ᱞᱮ ᱞᱟᱹᱭᱮᱜᱼᱟ᱾ ᱟᱯᱮ ᱪᱮᱫ ᱯᱮ ᱞᱟᱹᱭᱟ? ᱟᱞᱮ ᱦᱚᱸ ᱜᱟᱸᱰᱚ ᱜᱮᱞᱮ ᱞᱟᱹᱭᱟ᱾ ᱜᱟᱸᱰᱚ ᱜᱮ? ᱦᱳᱭ᱾ ᱯᱩᱨᱟᱹ ᱜᱟᱸᱰᱚ ᱜᱮᱛᱚ? ᱯᱩᱨᱟᱹ ᱜᱟᱸᱰᱚ ᱜᱮ᱾ ᱟᱪᱪᱷᱟ, ᱦᱚᱞᱟ ᱤᱭᱟᱹ ᱜᱟᱹᱸᱰᱩ ᱞᱮᱠᱟᱧ ᱟᱸᱡᱚᱢ ᱠᱮᱫ᱾ ᱟᱫᱚ ᱜᱟᱹᱸᱰᱩ ᱦᱚᱸ ᱢᱟᱱᱮ ᱪᱮᱫ ᱠᱚ ᱞᱟᱹᱭᱟ, ᱜᱟᱹᱸᱰᱩ ᱦᱚᱸᱠᱚ ᱞᱟᱹᱭ ᱜᱮᱭᱟ ᱢᱤᱫ ᱵᱟᱨ ᱦᱚᱲ, ᱡᱚᱛᱚ ᱦᱚᱲ ᱫᱚ ᱥᱚᱢᱟᱱ ᱫᱚ ᱵᱟᱹᱪᱩᱜ ᱠᱚᱣᱟ ᱥᱮ᱾ ᱢᱤᱢᱤᱫ ᱦᱚᱲ ᱫᱚ ᱜᱟᱹᱸᱰᱩ ᱦᱚᱸᱠᱚ ᱞᱟᱹᱭ ᱜᱮᱭᱟ᱾ ᱟᱫᱚ ᱮᱱᱠᱷᱟᱱ ᱫᱚ ᱤᱧ ᱫᱚ ᱱᱚᱛᱮ ᱨᱤᱧ ᱛᱟᱦᱮᱸ ᱤᱭᱟᱹ ᱯᱟᱹᱨᱠᱟᱹᱣ ᱤᱫᱤᱭᱮᱱᱟ᱾ ᱯᱟᱹᱨᱠᱟᱹᱣ ᱤᱫᱤᱭᱮᱱᱟ᱾ ᱟᱪᱪᱷᱟ, ᱵᱟᱸᱫᱮ ᱢᱤᱫᱴᱟᱝ ᱮᱢ ᱞᱟᱹᱭᱟ, ᱵᱟᱸᱫᱮ, ᱵᱟᱸᱫᱤ ᱥᱮ ᱚᱠᱟ ᱞᱮᱠᱟᱢ ᱞᱟᱹᱭᱟ? ᱵᱟᱸᱫᱤ᱾ ᱵᱟᱸᱫᱤ, ᱟᱯᱮ ᱫᱚ? ᱚᱱᱮ ᱥᱟᱹᱲᱤ ᱵᱟᱸᱫᱮ ᱠᱚᱫᱚ᱾ ᱥᱟᱹᱲᱤ ᱵᱟᱸᱫᱮ᱾ ᱵᱟᱸᱫᱮ ᱢᱮ, ᱵᱟᱸᱫᱮ ᱢᱮ᱾ ᱟᱠᱚ ᱫᱚ ᱵᱟᱸᱫᱤᱜ ᱢᱮ, ᱵᱟᱸᱫᱤᱜ ᱢᱮ, ᱵᱟᱸᱫᱤ ᱠᱚ ᱞᱟᱹᱭᱟ᱾ ᱡᱮ ᱦᱩᱭ ᱠᱟᱱᱟ ᱱᱟᱥᱮ ᱱᱟᱥᱮ ᱯᱷᱚᱨᱚᱠ᱾ ᱟᱹᱰᱤ ᱜᱟᱱ ᱫᱚ ᱵᱟᱝ᱾ ᱵᱟᱸᱫᱮ ᱫᱚᱞᱮ ᱞᱟᱹᱭ ᱵᱟᱲᱟᱭᱟ᱾ ᱛᱩᱯᱩᱱ ᱩᱢ ᱠᱚᱫᱚ ᱤᱱᱠᱟᱹ ᱜᱮ ᱥᱮ ᱰᱟᱹᱵᱽᱨᱟᱹ ᱢᱟᱵᱽᱨᱟᱹ? ᱟᱞᱮ ᱥᱮᱱ ᱫᱚ ᱰᱟᱹᱵᱽᱨᱟᱹᱜ ᱠᱚ ᱞᱟᱹᱭᱟ᱾ ᱰᱟᱹᱵᱽᱨᱟᱹᱜ᱾ ᱦᱳᱭ᱾ ᱯᱟᱭᱨᱟ ᱫᱚ ᱟᱯᱮ ᱫᱚ ᱵᱟᱝ? ᱵᱟᱝᱟ, ᱯᱟᱭᱨᱟ ᱫᱚ ᱯᱟᱭᱨᱟ ᱜᱮᱠᱚ ᱞᱟᱹᱭᱟ᱾ ᱱᱚᱣᱟ ᱯᱟᱭᱨᱟ ᱫᱚ ᱯᱟᱭᱨᱟ ᱜᱮ᱾ ᱰᱟᱹᱵᱽᱨᱟᱹᱜ ᱵᱟᱠᱷᱟᱱ ᱞᱮ ᱪᱟᱞᱟᱣ ᱩᱱᱩᱜ ᱜᱮ ᱯᱟᱭᱨᱟ ᱠᱚ ᱞᱟᱹᱭ ᱫᱚ᱾ ᱯᱟᱭᱨᱟᱭᱮᱱᱟᱢ ᱥᱮ ᱵᱟᱝ? ᱯᱟᱭᱨᱟᱭᱮᱱᱟ ᱥᱮ ᱵᱟᱝ? ᱟᱞᱮ ᱥᱮᱱ ᱫᱚ ᱰᱟᱹᱵᱽᱨᱟᱹᱜ ᱜᱮᱠᱚ ᱞᱟᱹᱭᱟ᱾ ᱟᱨ ᱚᱱᱮ ᱯᱟᱭᱨᱟᱜ ᱠᱷᱟᱱ ᱮᱴᱟᱜ ᱚᱠᱟ ᱥᱮᱫ ᱨᱮᱪᱚ ᱠᱚ ᱞᱟᱹᱭᱟ, ᱢᱟᱱᱮ ᱪᱟᱯᱟᱠᱚᱞ᱾ ᱪᱟᱯᱟᱠᱚᱞ᱾ ᱯᱟᱭᱨᱟᱭᱮᱱᱟ ᱥᱮ ᱵᱟᱝ? ᱦᱳᱭ, ᱯᱟᱭᱨᱟᱭᱮᱱᱟ ᱥᱮ ᱵᱟᱝ, ᱚᱱᱟ ᱠᱚ ᱞᱟᱹᱭᱟ᱾ ᱪᱮᱞᱮᱢ ᱯᱟᱭᱨᱟ ᱦᱮᱡ ᱮᱱᱟ? ᱪᱟᱯᱟᱠᱚᱞ ᱦᱮᱡ ᱮᱱᱟ᱾ ᱢᱟᱱᱮ ᱪᱟᱯᱟᱠᱚᱞ ᱠᱷᱚᱱᱟᱜ ᱯᱟᱭᱨᱟ ᱦᱮᱡ ᱮᱱᱟ᱾ ᱦᱟᱸᱰᱮ ᱜᱟᱰᱟ ᱡᱩᱫᱤᱢ ᱪᱟᱞᱟᱜᱼᱟ, ᱚᱸᱰᱮ ᱫᱚ ᱰᱟᱹᱵᱽᱨᱟᱹᱜ ᱠᱚ ᱞᱟᱹᱭᱟ᱾ ᱚ ᱦᱚᱸ᱾ ᱢᱟᱱᱮ ᱠᱚᱞ, ᱢᱟᱱᱮ ᱠᱩᱸᱭ ᱠᱚᱨᱮ ᱦᱟᱸᱜ ᱡᱩᱫᱤᱢ ᱪᱟᱞᱟᱜᱼᱟ, ᱚᱸᱰᱮ ᱫᱚ ᱯᱟᱭᱨᱟᱜ ᱠᱚ ᱞᱟᱹᱭᱟ᱾ ᱟᱪᱪᱷᱟ, ᱟᱪᱪᱷᱟ᱾ ᱵᱷᱮᱜᱟᱨ ᱵᱷᱮᱜᱟᱨ ᱠᱟᱹᱴᱤᱡ᱾ ᱡᱮ ᱦᱳᱭ, ᱠᱤᱱᱛᱩ ᱵᱩᱡᱷᱟᱹᱜ ᱜᱮᱭᱟ, ᱤᱱᱟᱹ ᱠᱚᱜᱮ ᱣᱟᱨᱰ ᱜᱮ ᱦᱟᱱᱛᱮ ᱱᱟᱛᱮ ᱧᱚᱜ ᱟᱠᱟᱱᱟ ᱵᱮᱥ᱾ ᱦᱮᱸ᱾ ᱟᱨ ᱵᱟᱫ ᱵᱟᱹᱠᱤ ᱫᱚ ᱴᱷᱤᱠ ᱴᱷᱟᱠ ᱜᱮᱭᱟ᱾ ᱡᱚᱛᱚ ᱴᱷᱤᱠ ᱴᱷᱟᱠ ᱜᱮᱭᱟ᱾ ᱚᱱᱟ ᱠᱷᱟᱹᱛᱤᱨ ᱡᱟᱦᱟᱸ ᱥᱮᱫ ᱜᱮᱵᱚᱱ ᱪᱟᱞᱟᱜ ᱠᱟᱱ ᱥᱚᱢᱟᱱ ᱜᱮᱵᱚᱱ ᱵᱩᱡᱷᱟᱹᱣᱮᱜᱼᱟ, ᱩᱰᱤ ᱢᱟᱨᱟᱝ ᱫᱤᱥᱚᱢ ᱞᱮᱠᱟ ᱵᱚᱱ ᱵᱩᱡᱷᱟᱹᱣᱮᱜᱼᱟ ᱥᱮ ᱵᱟᱝᱟ? ᱟᱨ ᱚᱱᱟ ᱵᱷᱟᱨᱚᱛ ᱫᱤᱥᱚᱢ ᱦᱟᱱᱛᱮ ᱫᱤᱱᱟᱡᱽᱯᱩᱨ, ᱦᱟᱱᱟ ᱱᱮᱯᱟᱞ ᱥᱮᱱᱮᱢ ᱪᱟᱞᱟᱜ ᱠᱟᱱ ᱨᱮᱦᱚᱸ ᱚᱱᱛᱮ ᱨᱮᱦᱚᱸ ᱥᱟᱱᱛᱟᱲ, ᱭᱟ, ᱟᱵᱚᱨᱮᱱ ᱜᱮ ᱱᱩᱠᱩ᱾ ᱜᱚᱴᱟ ᱜᱮᱠᱚ ᱯᱟᱥᱱᱟᱣ ᱦᱟᱱᱛᱮ ᱩᱲᱤᱥᱥᱟ ᱥᱮᱱᱮᱢ ᱥᱮᱴᱮᱨᱚᱜ ᱠᱟᱱ ᱨᱮᱦᱚᱸ ᱱᱩᱠᱩ ᱭᱟ ᱟᱵᱚᱨᱮᱱ ᱜᱮ ᱜᱚᱴᱟ ᱜᱮ᱾ ᱦᱮᱸ᱾ ᱨᱚᱲ ᱜᱮ ᱱᱟᱥᱮᱱᱟᱜ ᱦᱟᱱᱛᱮ ᱱᱟᱛᱮ᱾ ᱦᱟᱱᱛᱮ, ᱦᱳᱭ᱾ ᱟᱨ ᱪᱚᱲᱟᱣ ᱠᱚ, ᱤᱭᱟᱹ ᱠᱚ, ᱡᱷᱚᱛᱚ ᱤᱱᱠᱟᱹ ᱜᱮ ᱨᱮᱸᱜᱮᱡ ᱱᱟᱪᱟᱨ ᱜᱮ ᱡᱷᱚᱛᱚ ᱜᱮ᱾ ᱡᱷᱚᱛᱚ ᱜᱮ ᱥᱚᱢᱟᱱ ᱜᱮ, ᱨᱮᱸᱜᱮᱡ ᱫᱚ ᱜᱚᱴᱟ ᱜᱮ ᱥᱚᱢᱟᱱ ᱜᱮᱭᱟ᱾ ᱥᱚᱢᱟᱱ ᱜᱮ ᱨᱮᱸᱜᱮᱡ ᱫᱚ᱾ ᱡᱮ ᱵᱟᱠᱷᱟᱡ ᱦᱟᱱᱛᱮᱱ ᱠᱚ ᱫᱚᱠᱚ ᱠᱤᱥᱟᱹᱬ ᱜᱮᱭᱟ ᱥᱚᱠᱛᱚ, ᱵᱟᱝ᱾ ᱤᱱᱠᱟᱹ ᱜᱮ ᱦᱟᱸᱰᱮ ᱱᱟᱰᱮ ᱜᱮ ᱠᱤᱥᱟᱹᱬ ᱢᱤᱫ ᱵᱟᱨ, ᱵᱟᱠᱷᱟᱡ ᱫᱚ ᱤᱱᱠᱟᱹ ᱨᱮᱸᱜᱮᱡ ᱜᱮ ᱟᱹᱰᱤ᱾ ᱜᱚᱴᱟ ᱜᱮ᱾ ᱡᱟᱦᱳ, ᱟᱹᱰᱤ ᱠᱩᱥᱤ ᱵᱩᱡᱷᱟᱹᱣᱮᱱᱟ, ᱟᱹᱰᱤ ᱫᱤᱱ ᱯᱚᱨᱮ ᱞᱮ ᱧᱟᱢ ᱠᱮᱫᱮᱭᱟ᱾ ᱟᱫᱚ ᱦᱟᱸᱜ ᱱᱤᱛ ᱦᱟᱸᱜ ᱛᱤᱱᱟᱹᱜ ᱫᱤᱱ ᱦᱟᱸᱜ ᱦᱮᱱᱟᱭᱟ ᱦᱟᱸᱜ ᱞᱮ ᱥᱩᱴᱤᱝ ᱵᱟᱲᱟᱭᱟ ᱟᱞᱮ᱾ ᱟᱯᱮ ᱵᱷᱤᱰᱤᱭᱳ ᱠᱚ ᱧᱮᱞ ᱛᱟᱵᱚᱱ ᱯᱮ, ᱠᱚᱢᱮᱱᱴ ᱵᱟᱲᱟᱭ ᱛᱟᱵᱚᱱ ᱯᱮ᱾ ᱦᱳᱭ, ᱟᱨ ᱦᱟᱸᱜ ᱚᱱᱠᱟ ᱜᱮ ᱟᱲᱟᱜ ᱤᱫᱤᱭᱟᱞᱮ᱾ ᱟᱨ ᱠᱚᱢᱮᱱᱴ ᱛᱟᱺᱜᱤ ᱞᱮ ᱛᱟᱦᱮᱱᱟ, ᱟᱨ ᱱᱮᱠᱥᱴ ᱚᱸᱰᱮ ᱛᱮ ᱚᱱᱠᱟ ᱦᱟᱸᱜ ᱞᱮ ᱯᱟᱲᱦᱟᱣ ᱛᱟᱯᱮᱭᱟ ᱪᱮᱫ ᱠᱚ ᱦᱟᱸᱜ ᱯᱮ ᱠᱚᱢᱮᱱᱴ᱾ ᱟᱪᱪᱷᱟ, ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱦᱮᱸ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾